ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱠᱩᱭᱞᱤ, ᱟᱯᱮ ᱥᱮᱫ ᱟᱸᱡᱚᱢ ᱢᱮ᱾ ᱪᱮᱫ? ᱚᱱᱟ ᱡᱷᱤᱱᱤᱠ ᱡᱷᱤᱯᱤᱨ ᱥᱟᱡᱟᱣ ᱠᱟᱛᱮ ᱚᱠᱟᱛᱮᱢ ᱪᱟᱞᱟᱜ ᱠᱟᱱᱛᱮ? ᱡᱟᱦᱟᱸᱧ ᱯᱚᱨᱚᱵᱽ ᱠᱮᱜᱼᱟ, ᱤᱧ ᱴᱷᱮᱱ ᱜᱮᱢ ᱦᱤᱡᱩᱜ ᱠᱟᱱᱟ ᱯᱟᱞᱮᱱ᱾ ᱦᱳᱭ, ᱟᱢ ᱴᱷᱮᱱ ᱜᱤᱧ ᱦᱤᱡᱩᱜ ᱠᱟᱱᱟ᱾ ᱤᱧ ᱡᱟᱦᱟᱸ ᱛᱮᱜᱤᱧ ᱪᱟᱞᱟᱜᱼᱟ, ᱪᱮᱫ ᱟᱫᱚ ᱟᱢ ᱫᱚ? ᱪᱮᱫ ᱵᱟ? ᱠᱟᱛᱷᱟ ᱫᱚ ᱪᱮᱫ ᱢᱟᱥᱮ ᱦᱳᱭ? ᱟᱹᱰᱤ ᱫᱤᱱ ᱠᱷᱚᱱ ᱢᱤᱫᱴᱮᱱ ᱠᱟᱛᱷᱟ ᱞᱟᱹᱭ ᱞᱟᱹᱭ ᱥᱟᱱᱟᱭᱮᱫ ᱞᱤᱧᱟ᱾ ᱦᱳᱭ, ᱦᱳᱭ᱾ ᱮᱠᱞᱟ ᱫᱚ ᱵᱟᱝ, ᱢᱟᱱᱮ ᱵᱟᱱᱟ ᱦᱚᱲ ᱛᱮᱜᱮ ᱥᱟᱱᱟᱭᱮᱫ ᱞᱤᱧᱟ᱾ ᱪᱮᱫ, ᱪᱮᱫ, ᱪᱮᱫ? ᱟᱫᱚ ᱦᱟᱱᱟ ᱜᱮ ᱵᱩᱡᱷᱟᱹᱣ᱾ ᱦᱟᱱᱟ? ᱢᱟᱱᱮ ᱫᱚ ᱵᱟᱹᱲᱤᱡ ᱟᱞᱚᱢ ᱢᱚᱱᱮ ᱞᱤᱧᱟ᱾ ᱦᱳᱭ᱾ ᱪᱮᱫ ᱦᱟᱱᱟ ᱱᱚᱣᱟ ᱠᱟᱛᱷᱟ ᱵᱤᱱ ᱞᱟᱹᱭᱟ? ᱧᱮᱞᱟᱵᱤᱱ, ᱧᱮᱞᱟᱵᱤᱱ᱾ ᱦᱟᱯᱮ, ᱦᱟᱯᱮ᱾ ᱪᱮᱫ ᱠᱟᱛᱷᱟ ᱞᱚᱜᱚᱱ ᱞᱟᱹᱭ ᱵᱤᱱ᱾ ᱮ, ᱠᱩᱭᱞᱤ, ᱦᱟᱯᱮ ᱥᱮ, ᱟᱢ ᱨᱟᱹᱜᱤᱜ ᱠᱟᱱ ᱚᱱᱟ ᱠᱟᱛᱷᱟᱢ ᱟᱸᱡᱚᱢ ᱞᱮᱠᱷᱟᱱ ᱦᱚᱲᱢᱚ ᱡᱟᱠ ᱯᱩᱨᱟᱹ ᱢᱟᱱᱮ ᱛᱤᱱᱟᱹᱜ ᱜᱟᱹᱴ ᱜᱟᱹᱴ ᱞᱟᱲᱟᱣ ᱜᱚᱫᱚᱜ ᱛᱟᱢᱟ᱾ ᱜᱚᱴᱟᱢ ᱛᱷᱟᱨ ᱛᱷᱟᱨᱟᱣᱟ᱾ ᱦᱳᱭ ᱛᱚ, ᱪᱮᱫ ᱠᱟᱛᱷᱟ ᱫᱚ ᱞᱚᱜᱚᱱ ᱞᱟᱹᱭ ᱵᱤᱱ, ᱤᱧ ᱴᱷᱮᱱ ᱥᱚᱢᱚᱭ ᱵᱟᱹᱪᱩᱜ ᱟᱹᱱᱤᱡ᱾ ᱱᱚᱝᱠᱟᱱᱟᱜ ᱥᱚᱢᱚᱭ ᱫᱚ, ᱢᱟᱱᱮ ᱱᱚᱝᱠᱟᱱᱟᱜ ᱠᱟᱛᱷᱟ ᱟᱸᱡᱚᱢ ᱞᱟᱹᱜᱤᱫ ᱫᱚ ᱥᱚᱢᱚᱭ ᱚᱰᱚᱠ ᱫᱚᱨᱠᱟᱨᱚᱜ ᱠᱟᱱᱟ᱾ ᱥᱮ ᱠᱟᱹᱨᱩ ᱪᱮᱫ ᱮᱢ ᱞᱟᱹᱭᱟ? ᱤᱧ ᱚᱱᱟᱜᱤᱧ ᱞᱟᱹᱭᱟ ᱥᱩᱠᱫᱟᱹ᱾ ᱪᱮᱫ ᱠᱟᱛᱷᱟ ᱢᱟ ᱞᱟᱹᱭ ᱵᱤᱱ ᱞᱚᱜᱚᱱ᱾ ᱪᱮᱫ ᱠᱟᱛᱷᱟ ᱫᱚ ᱦᱩᱭᱩᱜ ᱠᱟᱱᱟ, ᱵᱩᱡᱷᱟᱹᱣ᱾ ᱦᱳᱭ, ᱟᱢ ᱢᱟᱲᱟᱝ ᱞᱟᱹᱭ ᱞᱮ ᱛᱟᱞᱟᱝ᱾ ᱱᱚᱝᱠᱟ ᱦᱮᱲᱮᱢᱟ, ᱱᱩᱱᱟᱹᱜ ᱥᱤᱵᱤᱞᱟ, ᱱᱩᱱᱟᱹᱜ ᱜᱟᱹᱦᱤᱨᱟ, ᱱᱩᱱᱟᱹᱜ ᱫᱩᱞᱟᱹᱲ ᱨᱚᱲ ᱠᱟᱱᱟ᱾ ᱭᱟ, ᱦᱟᱯᱮ, ᱚᱸᱰᱮ ᱠᱷᱚᱱ ᱢᱟᱲᱟᱝ ᱥᱮᱫ ᱞᱟᱹᱭ ᱢᱮ, ᱠᱟᱥᱟ ᱥᱤᱵᱤᱞ ᱪᱮᱫ ᱮᱢ ᱞᱟᱹᱭᱮᱜᱼᱟ? ᱱᱚᱝᱠᱟ ᱠᱟᱛᱷᱟᱧ ᱛᱚᱵᱮᱧ ᱞᱟᱹᱭᱟᱭ ᱠᱟᱱᱟ᱾ ᱦᱳᱭ, ᱯᱩᱨᱟᱹ ᱯᱚᱭᱮᱱᱴ ᱨᱮ ᱟᱬᱜᱚ ᱞᱟᱹᱭᱟᱢᱟᱹᱧ᱾ ᱞᱟᱹᱭ ᱢᱮ ᱞᱚᱜᱚᱱ, ᱵᱟᱠᱷᱟᱱ ᱰᱟᱴᱟ ᱠᱚᱧ ᱦᱩᱡᱩᱲ ᱠᱟᱜ ᱛᱟᱵᱤᱱ ᱦᱟᱸᱜ, ᱨᱟᱹᱜᱤ ᱪᱟᱵᱟ I love you. I love you. ᱚᱱᱟ ᱫᱚ ᱪᱮᱫ ᱦᱮᱲᱮᱢ ᱜᱮᱭᱟ? ᱥᱤᱵᱤᱞ ᱜᱮᱭᱟ ᱥᱮ ᱠᱟᱥᱟ ᱜᱮ? ᱪᱮᱫ ᱦᱟᱸᱜ ᱱᱚᱣᱟ ᱜᱮ ᱚᱱᱟᱢ ᱞᱟᱹᱭᱮᱜᱼᱟ ᱛᱚ? ᱭᱟ, ᱛᱟᱹᱨᱩ, ᱠᱷᱟᱨᱟ ᱜᱮ ᱵᱩᱡᱷᱟᱹᱣ ᱠᱮᱜᱼᱟ ᱥᱮ ᱠᱟᱥᱟ ᱜᱮ ᱵᱩᱡᱷᱟᱹᱣ ᱠᱮᱜᱼᱟ? ᱭᱟ, ᱚᱱᱟ ᱜᱮᱛᱚ ᱤᱧ ᱦᱚᱸ ᱵᱟᱹᱧ ᱪᱮᱫ ᱠᱚᱵᱤᱱ ᱞᱟᱹᱭ ᱫᱚ ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱢᱟᱱᱮ ᱟᱢ, ᱢᱟᱱᱮ ᱟᱹᱞᱤᱧ ᱞᱤᱧ ᱫᱩᱞᱟᱹᱲᱮᱫ ᱢᱮᱭᱟ᱾ ᱦᱳᱭ᱾ ᱫᱩᱞᱟᱹᱲ ᱱᱟ ᱤᱛᱷᱤ, ᱟᱹᱵᱤᱱᱟᱜ ᱡᱟᱝ ᱛᱮ ᱤᱧ ᱠᱚᱫᱚ ᱵᱟᱹᱧ ᱨᱚᱯᱚᱲᱟ ᱟᱹᱵᱤᱱ ᱥᱟᱞᱟᱜ᱾ ᱮ, ᱠᱩᱭᱞᱤ, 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 ᱟᱸᱡᱚᱢ ᱢᱮ᱾ ᱠᱩᱭᱞᱤ᱾ ᱮ ᱦᱮ᱾ ᱮ ᱥᱩᱠᱫᱟᱹ᱾ ᱭᱟ ᱢᱟ ᱭᱟ᱾ ᱱᱩᱭ ᱢᱟ ᱦᱟᱱᱮ ᱡᱟᱝ ᱛᱮ ᱡᱤᱞ ᱛᱮᱫ ᱠᱮᱫ ᱛᱮ ᱵᱟᱹᱜᱤ ᱜᱤᱰᱤ ᱦᱚᱴᱚᱣᱟᱜ ᱞᱟᱝᱟ᱾ ᱭᱟ, ᱱᱩᱭ ᱢᱟ ᱥᱤᱢ ᱮᱸᱜᱟ ᱞᱮᱠᱟ ᱴᱷᱟᱴᱠᱟ ᱜᱮ ᱨᱟᱹᱜᱤᱜ ᱠᱟᱱ ᱫᱚ᱾ ᱦᱮᱸ, ᱟᱹᱰᱤ ᱯᱷᱟᱥ ᱯᱷᱟᱫᱟᱣ ᱠᱟᱛᱮ ᱫᱟᱹᱲ ᱵᱟᱹᱜᱤ ᱦᱚᱴᱚᱣᱟᱜ ᱞᱟᱝ ᱫᱚ᱾ ᱦᱮᱸ᱾ ᱮ ᱥᱩᱠᱫᱟᱹ᱾ ᱠᱩᱭᱞᱤ, ᱦᱮᱸ᱾ ᱟᱫᱚ ᱟᱞᱟᱝ ᱫᱚ ᱟᱡ ᱛᱟᱭᱚᱢ ᱨᱮ ᱱᱚᱝᱠᱟ ᱜᱮᱞᱟᱝ ᱟᱹᱪᱩᱨᱚᱜᱼᱟ᱾ ᱯᱚᱴᱟᱣ ᱫᱚ ᱵᱟᱞᱟᱝ ᱯᱚᱴᱟᱣ ᱫᱟᱲᱮᱭᱟᱜᱼᱟ ᱪᱮᱫ ᱪᱚ ᱵᱟᱭᱟ᱾ ᱚᱱᱟᱜᱮ ᱥᱟ, ᱱᱩᱭ ᱠᱩᱭᱞᱤ ᱱᱚᱝᱠᱟ, ᱢᱟᱱᱮ ᱪᱮᱫ ᱛᱮᱞᱟᱝ ᱚᱵᱷᱟᱵ ᱛᱮ ᱱᱩᱭ ᱵᱟᱭ ᱠᱩᱥᱤᱭᱟᱞᱟᱝ ᱠᱟᱱᱟ, ᱞᱟᱹᱭ ᱢᱮᱥᱮ? ᱚᱱᱟ ᱢᱟ ᱠᱟᱛᱷᱟ ᱜᱮ, ᱪᱮᱫ ᱢᱚᱴᱟ ᱛᱮᱞᱟᱝ ᱚᱵᱷᱟᱵᱟ? ᱥᱮ ᱩᱥᱩᱞ ᱛᱮᱞᱟᱝ ᱚᱵᱷᱟᱵᱟ? ᱚᱱᱟ ᱢᱟ ᱠᱟᱛᱷᱟ ᱜᱮ᱾ ᱥᱮ ᱮᱥᱮᱞ ᱛᱮᱞᱟᱝ ᱚᱵᱷᱟᱵᱟ? ᱦᱚᱸ᱾ ᱡᱷᱚᱛᱚᱣᱟᱜ ᱛᱮᱜᱮ ᱞᱟᱝ ᱯᱷᱤᱴᱤᱝ ᱜᱮᱫᱚ᱾ ᱟᱸᱡᱚᱢ ᱢᱮ᱾ ᱦᱚᱸ᱾ ᱠᱩᱭᱞᱤ ᱟᱡ ᱚᱠᱟ ᱥᱮᱱᱮ ᱩᱰᱟᱹᱣ ᱪᱟᱞᱟᱜ ᱠᱟᱱᱟ, ᱟᱞᱟᱝ ᱦᱚᱸ ᱚᱱᱛᱮ ᱜᱮ ᱨᱚ ᱞᱮᱠᱟ ᱰᱷᱮᱬᱮ ᱰᱷᱮᱬᱮ ᱞᱟᱝ ᱩᱰᱟᱹᱣ ᱪᱟᱞᱟᱜ᱾ ᱮᱱ ᱨᱮᱦᱚᱸ ᱵᱟᱞᱟᱝ ᱵᱟᱹᱜᱤᱭᱟᱭᱟ᱾ ᱯᱚᱴᱟᱣ ᱜᱮᱭᱟᱞᱟᱝ᱾ ᱯᱚᱴᱟᱣ ᱜᱮᱭᱟᱞᱟᱝ᱾ ᱪᱚᱞᱚ ᱞᱟᱝ, ᱪᱚ, ᱪᱚ, ᱪᱚ᱾ ᱪᱚᱞᱚ ᱯᱟᱸᱡᱟ᱾ ᱭᱟ, ᱛᱮᱦᱮᱧ ᱫᱚᱭ ᱦᱤᱡᱩᱜᱼᱟᱭ ᱥᱮ ᱵᱟᱝᱟ, ᱦᱮᱸᱭᱟ? ᱛᱮᱦᱮᱧ ᱫᱚᱭ ᱦᱤᱡᱩᱜᱼᱟ ᱥᱮ ᱵᱟᱭ ᱦᱤᱡᱩᱜᱼᱟ? ᱦᱮᱸ? ᱦᱮᱸ, ᱛᱮᱭᱟ ᱴᱷᱩᱢᱯᱩ, ᱦᱮᱸ᱾ ᱟᱢ ᱫᱚ ᱪᱮᱫ ᱤᱧ ᱞᱟᱹᱭᱟᱢᱟ ᱢᱟᱥᱮ? ᱭᱟ, ᱛᱤᱱᱟᱹᱜ ᱫᱤᱱᱤᱧ ᱵᱩᱡᱷᱟᱹᱣᱟᱢᱟ ᱱᱚᱝᱠᱟ ᱫᱚ, ᱞᱟᱹᱭ ᱢᱮᱥᱮ? ᱧᱮᱞ ᱢᱮ ᱵᱷᱚᱲᱟ, ᱵᱩᱡᱷᱟᱹᱣ? ᱦᱮᱸ᱾ ᱠᱟᱛᱷᱟ ᱫᱚ ᱦᱩᱭᱩᱜ ᱠᱟᱱᱟ, ᱵᱩᱡᱷᱟᱹᱣ ᱫᱚᱢ ᱵᱩᱡᱷᱟᱹᱣᱧᱟ ᱡᱟᱦᱟᱱᱟᱜ ᱠᱟᱹᱢᱤ ᱨᱮ, ᱦᱮᱸ᱾ ᱱᱚᱣᱟ ᱠᱟᱹᱢᱤ ᱨᱮᱫᱚ ᱟᱞᱚᱢ ᱵᱩᱡᱷᱟᱹᱣᱧᱟ᱾ ᱭᱟ, ᱱᱚᱣᱟ ᱠᱟᱹᱢᱤ ᱨᱮ ᱵᱟᱹᱧ ᱵᱩᱡᱷᱟᱹᱣᱟᱢᱟ᱾ ᱭᱟ, ᱧᱮᱞ ᱢᱮ᱾ ᱢᱟᱱᱮ, ᱫᱩᱞᱟᱹᱲ ᱵᱟᱭ ᱛᱟᱺᱜᱤᱭᱟ ᱨᱮᱸᱜᱮᱡ ᱠᱟᱛᱮ᱾ ᱵᱟᱭ ᱵᱟᱪᱷᱟᱣᱟ ᱨᱮᱸᱜᱮᱡ ᱠᱤᱥᱟᱹᱬ᱾ ᱵᱟᱭ, ᱢᱟᱱᱮ, ᱪᱮᱫ ᱤᱧ ᱞᱟᱹᱭᱟ? ᱵᱟᱭ ᱠᱷᱟᱹᱛᱤᱨᱟᱜᱼᱟᱭ ᱴᱟᱠᱟ ᱯᱩᱭᱥᱟᱹ᱾ ᱫᱩᱞᱟᱹᱲ ᱚᱱᱠᱟᱱ ᱡᱤᱱᱤᱥ ᱠᱟᱱᱟ᱾ ᱭᱟ, ᱦᱳᱭ, ᱚᱱᱟ ᱫᱚᱧ ᱴᱷᱤᱠᱟᱹ ᱫᱟᱲᱮᱭᱟᱜ ᱠᱟᱱᱟ, ᱫᱩᱞᱟᱹᱲ ᱫᱚ ᱚᱱᱠᱟᱱ ᱡᱤᱱᱤᱥ ᱠᱟᱱᱟ᱾ ᱮᱱᱛᱮ ᱨᱮᱦᱚᱸ, ᱚᱱᱟ ᱫᱩᱞᱟᱹᱲ ᱠᱷᱟᱹᱛᱤᱨ ᱫᱚ, ᱢᱟᱱᱮ, ᱠᱚᱱᱴᱨᱳᱞ ᱦᱩᱭᱩᱜᱼᱟ ᱱᱤᱡᱮᱛᱮ᱾ ᱦᱳᱭ, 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 ᱤᱧᱤᱧ ᱵᱩᱡᱷᱟᱹᱣᱮᱫᱼᱟ, ᱱᱚᱣᱟ ᱥᱤᱛᱩᱝ ᱠᱟᱱᱟ ᱥᱮ? ᱦᱳᱭ᱾ ᱟᱢ ᱱᱚᱣᱟ ᱥᱤᱛᱩᱝ ᱛᱮ ᱵᱚᱦᱚᱜ ᱞᱚᱞᱚᱜ ᱠᱟᱱᱟ, ᱱᱚᱣᱟ ᱜᱚᱲᱚᱧ ᱟᱹᱜᱩ ᱠᱟᱜ ᱢᱮᱭᱟ, ᱵᱤᱨᱚᱠᱛᱚᱢ ᱵᱩᱡᱷᱟᱹᱣᱮᱫᱼᱟ᱾ ᱟᱢ ᱧᱮᱞ ᱢᱮ, ᱟᱢ ᱜᱚᱲᱚ ᱵᱟᱲᱟᱹᱧ ᱢᱮ, ᱟᱨ ᱚᱠᱚᱭ ᱢᱮᱱᱟᱜ ᱠᱚ ᱛᱤᱧᱟ ᱤᱧ ᱫᱚ, ᱵᱩᱡᱷᱟᱹᱣ? ᱭᱟ, ᱟᱨ ᱚᱠᱚᱭ ᱵᱟᱹᱪᱩᱜ ᱠᱚ ᱛᱟᱢ ᱨᱮᱦᱚᱸ ᱤᱧ ᱟᱢᱮᱢ ᱛᱤᱸᱜᱩᱱ ᱠᱟᱱᱟ ᱱᱚᱰᱮ᱾ ᱦᱳᱭ᱾ ᱟᱹᱞᱤᱧ ᱡᱮ ᱡᱟᱦᱟᱸ ᱥᱮᱱᱮᱢ ᱜᱚᱲᱚᱣᱟᱞᱤᱧ ᱠᱟᱱᱟ, ᱦᱚᱸ᱾ ᱤᱧ ᱦᱚᱸ ᱥᱤᱛᱩᱝ ᱨᱤᱧ ᱛᱟᱦᱮᱱ ᱠᱟᱱᱟ ᱥᱮ ᱤᱧ ᱫᱚ ᱩᱢᱩᱞ ᱨᱤᱧ ᱛᱟᱦᱮᱱ ᱠᱟᱱᱟ, ᱤᱧ ᱦᱚᱸ ᱠᱚᱥᱴᱚ ᱫᱚᱧ ᱵᱩᱡᱷᱟᱹᱣᱮᱫᱼᱟ᱾ ᱤᱧ ᱡᱟᱦᱟᱸ ᱛᱤᱱᱟᱹᱜ ᱥᱤᱛᱩᱝ ᱧᱩᱨᱟᱹᱧ ᱠᱟᱱᱟ, ᱟᱢ ᱦᱚᱸ ᱤᱱᱟᱹᱜ ᱥᱤᱛᱩᱝ ᱧᱩᱨᱟᱢ ᱠᱟᱱᱟ, ᱥᱚᱢᱟᱱ ᱥᱚᱢᱟᱱ ᱜᱮ᱾ ᱵᱟᱫ ᱵᱟᱹᱠᱤ ᱠᱟᱛᱷᱟ ᱦᱩᱭᱱᱟ, ᱟᱨ ᱢᱟ ᱦᱟᱱᱛᱮ ᱢᱟ ᱤᱧ ᱵᱩᱡᱷᱟᱹᱣ ᱛᱟᱢᱟ ᱟᱢᱟᱜ ᱠᱟᱛᱷᱟ᱾ ᱭᱟ, ᱦᱳᱭ, ᱵᱩᱡᱷᱟᱹᱣ ᱫᱚᱢ ᱵᱩᱡᱷᱟᱹᱣ ᱜᱮ ᱛᱤᱧᱟ, ᱤᱧ ᱞᱟᱹᱭ ᱠᱟᱜ ᱢᱮᱭᱟ, ᱩᱱᱤ ᱠᱩᱲᱤ ᱥᱟᱞᱟᱜ ᱟᱫᱚ ᱟᱞᱚᱢ ᱨᱚᱯᱚᱲᱟ ᱢᱮᱱᱛᱮ᱾ ᱪᱮᱫ, ᱠᱷᱟᱨᱟᱯ ᱜᱮ? ᱭᱟ, ᱠᱷᱟᱨᱟᱯ ᱫᱚ ᱵᱟᱝᱟ, ᱢᱮᱱᱠᱷᱟᱱ ᱵᱟᱹᱭ ᱵᱟᱹᱭ ᱛᱮ ᱠᱷᱟᱨᱟᱯ ᱤᱫᱤᱜ ᱠᱟᱱᱟᱭ, ᱚᱱᱟ ᱠᱟᱛᱷᱟ ᱫᱚ ᱟᱢ ᱫᱚ ᱵᱟᱢ ᱴᱷᱤᱠᱟᱹ ᱫᱟᱲᱮᱭᱟᱜᱼᱟ᱾ ᱟᱨ ᱟᱢ ᱚᱱᱟ ᱠᱟᱛᱷᱟᱧ ᱞᱟᱹᱭᱟᱢ ᱨᱮᱦᱚᱸ, ᱟᱢ ᱫᱚ ᱚᱱᱟ ᱫᱚ ᱵᱟᱢ ᱵᱩᱡᱷᱟᱹᱣ ᱫᱟᱲᱮᱭᱟᱜᱼᱟ᱾ ᱪᱮᱫᱟᱜ ᱥᱮ ᱩᱱᱤ ᱥᱟᱞᱟᱜ ᱮᱢ ᱫᱩᱞᱟᱹᱲ ᱟᱠᱟᱜᱼᱟ, ᱡᱩᱫᱤᱧ ᱞᱟᱹᱭᱟᱢᱟ ᱠᱷᱟᱱ ᱫᱚ᱾ ᱦᱤᱡᱩᱜ ᱠᱟᱱᱟᱭᱟ, ᱦᱤᱡᱩᱜ ᱠᱟᱱᱟ, ᱛᱤᱨ ᱧᱚᱜᱚᱜ ᱢᱮ, ᱛᱤᱨ ᱧᱚᱜᱚᱜ ᱢᱮ᱾ ᱟᱹᱰᱤ ᱛᱤᱨ ᱵᱤᱱ ᱥᱮᱴᱮᱨ ᱟᱠᱟᱱᱟ? ᱮ ᱵᱟᱯ ᱨᱮ, ᱠᱩᱭᱞᱤ ᱟᱞᱚᱢ ᱞᱟᱹᱭᱟ᱾ ᱛᱤᱱ ᱨᱮ? ᱛᱤᱱ ᱨᱮ? ᱢᱟᱱᱮ, ᱦᱮᱡ ᱫᱚ 28ᱴᱟ, 28ᱴᱟ ᱫᱚ ᱟᱞᱚᱢ᱾ 28ᱴᱟ ᱨᱮ? 28ᱴᱟ ᱫᱚ ᱵᱟᱝᱟ ᱭᱟ᱾ 8ᱴᱟ ᱨᱮ᱾ 8ᱴᱟ᱾ ᱟᱫᱚ? ᱟᱢ ᱫᱚ ᱥᱟᱲᱟ ᱪᱮᱫ ᱤᱧ ᱞᱟᱹᱭᱟᱢᱟ? 28ᱴᱟ, 8ᱴᱟ, 32ᱴᱟ ᱞᱟᱹᱭ ᱢᱮ ᱡᱚᱛᱚ᱾ ᱵᱟᱝ, ᱦᱟᱯᱮ, ᱛᱤᱱᱟᱹᱜ ᱤᱧ ᱦᱤᱲᱤᱧ ᱠᱮᱜᱼᱟ? ᱛᱤᱱᱟᱹᱜ ᱮᱢ ᱦᱤᱲᱤᱧ ᱠᱮᱜᱼᱟ? 11ᱴᱟ ᱡᱚᱠᱷᱟᱜ ᱞᱤᱧ ᱥᱮᱴᱮᱨ᱾ 11ᱴᱟ ᱡᱚᱠᱷᱟᱜ᱾ ᱦᱳᱭ᱾ ᱢᱟᱱᱮ, ᱤᱧ ᱦᱚᱸ ᱚᱰᱚᱠ ᱫᱚᱧ ᱚᱰᱚᱠ ᱠᱟᱱ ᱜᱮ, ᱢᱟᱱᱮ, ᱛᱟᱲᱟᱢ, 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 ᱛᱟᱲᱟᱢ ᱛᱮ ᱞᱟᱸᱜᱟ ᱪᱟᱵᱟᱭᱮᱱᱟ ᱵᱟᱝ? ᱱᱤᱛ ᱫᱷᱟᱹᱨᱤᱧ ᱥᱮᱴᱮᱨᱚᱜ ᱠᱟᱱᱟ᱾ ᱟᱪᱪᱷᱟ, ᱟᱪᱪᱷᱟ, ᱴᱷᱤᱠ ᱜᱮᱭᱟ, ᱟᱹᱰᱤ ᱵᱮᱥ ᱠᱟᱛᱷᱟ᱾ ᱦᱳᱭ᱾ ᱢᱟᱱᱮ ᱫᱮᱭ, ᱦᱮᱡ ᱮᱱᱟᱢ ᱯᱩᱨᱟᱹ ᱤᱭᱟᱹ ᱠᱟᱛᱮ ᱥᱮ? ᱦᱳᱭ ᱯᱟᱨᱟ᱾ ᱞᱟᱹᱭ ᱦᱚᱴᱚ ᱠᱟᱛᱮ᱾ ᱦᱳᱭ, ᱞᱟᱹᱭ? ᱦᱮᱸ? ᱞᱟᱹᱭ ᱫᱚ ᱪᱮᱫᱟᱜ ᱤᱧ ᱞᱟᱹᱭ ᱟᱠᱚᱣᱟ? ᱵᱟᱢ ᱞᱟᱹᱭ ᱠᱟᱜ ᱤᱧ ᱠᱚᱣᱟ? ᱩᱠᱩ ᱩᱠᱩ ᱛᱮᱧ ᱩᱴᱷᱟᱹᱣ ᱦᱮᱡ ᱟᱠᱟᱱᱟ᱾ ᱵᱟᱠᱚ ᱧᱮᱞ ᱠᱟᱜ ᱢᱮᱭᱟ ᱠᱚ? ᱪᱤᱞᱤ ᱦᱚᱸ ᱵᱟᱠᱚ ᱧᱮᱞ ᱟᱠᱟᱫᱤᱧᱟ᱾ ᱜᱟᱱᱚᱜᱼᱟ ᱭᱟ, ᱜᱟᱱᱚᱜᱼᱟ᱾ ᱜᱟᱱᱚᱜᱼᱟ, ᱟᱢᱟᱜ ᱠᱷᱟᱹᱞᱤ ᱚᱱᱟ ᱞᱟᱹᱜᱤᱫ ᱜᱮᱢ ᱦᱤᱡᱩᱜ ᱠᱟᱱ? ᱢᱟᱱᱮ ᱪᱮᱫ ᱤᱧ ᱞᱟᱹᱭᱟ, ᱢᱟᱱᱮ ᱫᱩᱞᱟᱹᱲᱤᱭᱟᱹ ᱠᱟᱛᱷᱟ ᱥᱮ? ᱦᱳᱭ᱾ ᱚᱱᱮ ᱟᱨ ᱚᱠᱚᱭ ᱡᱩᱫᱤᱢ ᱞᱟᱹᱭ ᱟᱠᱚ ᱠᱷᱟᱱ, ᱢᱟᱱᱮ ᱠᱟᱛᱷᱟ ᱠᱷᱟᱨᱟᱯᱚᱜᱼᱟ᱾ ᱠᱟᱛᱷᱟ ᱠᱷᱟᱨᱟᱯᱚᱜᱼᱟ᱾ ᱪᱤᱞᱤ ᱦᱚᱸ ᱵᱟᱹᱧ ᱞᱟᱹᱭ ᱟᱠᱚᱣᱟ᱾ ᱯᱩᱨᱟᱹ᱾ ᱠᱷᱟᱹᱞᱤ ᱢᱩ ᱨᱮ ᱵᱟᱵᱮᱨ ᱞᱮᱠᱟᱧ ᱩᱴᱷᱟᱹᱣ ᱦᱮᱡ ᱩᱛᱟᱹᱨ ᱮᱱᱟ᱾ ᱱᱟᱯᱟᱭ ᱱᱟ ᱵᱩᱡᱷᱟᱹᱣ᱾ ᱟᱢ ᱟᱞᱚᱢ ᱟᱹᱲᱤᱥᱚᱜᱼᱟ᱾ ᱭᱟ, ᱫᱟᱜ ᱥᱩᱨ ᱨᱮ ᱢᱮᱱᱟᱜ ᱛᱮ? ᱫᱟᱜ ᱥᱩᱨ? ᱦᱳᱭ᱾ ᱟᱨ ᱪᱮᱫ? ᱤᱧ ᱡᱚᱢ ᱥᱩᱨ ᱠᱟᱜ ᱢᱮ᱾ ᱫᱟᱜ ᱥᱩᱨ ᱨᱮ ᱮᱴᱟᱜ ᱮᱢ ᱵᱩᱡᱷᱟᱹᱣᱮᱜᱼᱟ᱾ ᱟᱫᱚ? ᱚᱱᱟ ᱫᱟᱜ ᱫᱚ ᱵᱟᱝᱟ᱾ ᱟᱫᱚ ᱪᱮᱫ? ᱫᱟᱜ, ᱤᱡ ᱫᱟᱜ, ᱚᱱᱟ ᱫᱚ ᱵᱟᱹᱧ ᱞᱟᱹᱭᱟ᱾ ᱟᱫᱚ ᱪᱮᱫ? ᱤᱧ ᱫᱩᱧ ᱞᱟᱹᱭᱮᱜᱼᱟ ᱫᱟᱜ, ᱧᱩ ᱫᱟᱜ᱾ ᱧᱩ ᱫᱟᱜ? ᱢᱟᱱᱮ ᱱᱩᱭ ᱩᱫᱽᱜᱟᱹᱨ ᱛᱮ ᱵᱟᱞᱵᱟᱞᱟᱣ ᱪᱟᱵᱟᱭᱮᱱᱟ ᱵᱩᱡᱷᱟᱹᱣ᱾ ᱦᱤᱴ ᱮᱢᱟᱱᱚᱜᱼᱟᱭ ᱵᱩᱡᱷᱟᱹᱣ᱾ ᱟᱫᱚ? ᱚᱱᱟ ᱦᱩᱭᱩᱜ ᱠᱟᱱᱟ ᱠᱟᱛᱷᱟ᱾ ᱚᱠᱟᱨᱮ ᱟᱫᱚ ᱫᱟᱜ ᱵᱚᱱ ᱧᱟᱢᱟ? ᱚᱱᱟᱜᱤᱧ ᱠᱩᱞᱤᱭᱮᱫ ᱢᱮᱭᱟ, ᱚᱠᱟ ᱥᱮᱫ ᱨᱮ ᱱᱟᱥᱮ? ᱮᱭᱟ, ᱚᱱᱟ ᱠᱚ ᱤᱫᱤ ᱠᱟᱛᱮ ᱫᱚ ᱟᱞᱚᱵᱤᱱ ᱪᱤᱱᱛᱟᱹᱭᱟ ᱥᱮ, ᱤᱧ ᱫᱚ ᱪᱮᱫᱟᱜ ᱵᱤᱱ ᱪᱤᱱᱛᱟᱹᱧ ᱠᱟᱱᱟ ᱞᱟᱹᱭ ᱢᱮᱥᱮ? ᱤᱧ ᱫᱚ ᱢᱤᱫᱴᱤᱡ ᱠᱮᱴᱮᱡ ᱢᱮᱴᱮᱡ ᱦᱚᱲ ᱠᱟᱹᱱᱟᱹᱧ᱾ ᱟᱪᱪᱷᱟ, ᱟᱪᱪᱷᱟ, ᱯᱟᱪᱮ ᱱᱟᱜ ᱵᱟᱹᱧ ᱯᱷᱤᱴ ᱜᱚᱫᱚᱜᱼᱟ, ᱚᱱᱟ ᱵᱩᱡᱷᱟᱹᱣ ᱠᱮᱟᱢ᱾ ᱛᱟᱭᱚᱢ ᱛᱟᱭᱚᱢ ᱛᱮ ᱦᱤᱡᱩᱜ ᱢᱮ, ᱦᱮᱸ? ᱦᱮᱸ, ᱛᱟᱭᱚᱢ ᱛᱟᱭᱚᱢ ᱛᱮ᱾ ᱫᱮ, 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 ᱞᱟᱝ ᱨᱚᱯᱚᱲ ᱤᱫᱤᱜᱼᱟ᱾ ᱛᱟᱭᱚᱢ ᱛᱟᱭᱚᱢ ᱛᱮ ᱦᱤᱡᱩᱜ ᱢᱮ᱾ ᱛᱟᱭᱚᱢ ᱛᱟᱭᱚᱢ ᱛᱮ᱾ ᱭᱟ ᱢᱟ᱾ ᱱᱩᱠᱤᱱ ᱫᱚ ᱪᱮᱫ ᱞᱮᱠᱟᱱ ᱦᱚᱲ ᱠᱟᱱᱟ ᱠᱤᱱ ᱢᱟᱥᱮ? ᱭᱟ, ᱟᱨᱦᱚᱸ ᱪᱟᱞᱟᱣ ᱮᱱᱟ ᱠᱤᱱ, ᱟᱨᱦᱚᱸ ᱥᱮᱬᱟ ᱟᱹᱠᱤᱱ ᱛᱟᱭᱚᱢ ᱛᱟᱭᱚᱢ ᱛᱤᱧ ᱪᱟᱞᱟᱜᱼᱟ᱾ ᱮ ᱠᱩᱭᱞᱤ᱾ ᱮ ᱠᱩᱭᱞᱤ᱾ ᱠᱩᱭᱞᱤ᱾ ᱮ ᱠᱩᱭᱞᱤ᱾ ᱮ ᱴᱩᱠᱩ ᱫᱟ᱾ ᱯᱩᱨᱟᱹ ᱵᱮᱦᱩᱥ᱾ ᱮᱭᱟ, ᱵᱮᱦᱩᱥ ᱮᱱᱟ ᱭᱟ, ᱪᱮᱫ ᱮᱢ ᱞᱟᱹᱭᱟ ᱢᱟᱥᱮ? ᱪᱮᱫ ᱤᱧ ᱞᱟᱹᱭᱟ ᱢᱟᱥᱮ? ᱭᱟ, ᱟᱫᱚ ᱟᱢ ᱫᱚ ᱪᱮᱫᱟᱜ ᱚᱱᱠᱟ ᱵᱟᱲᱟᱜ ᱠᱟᱱᱟ? ᱚᱠᱟᱨᱮ ᱵᱮᱦᱩᱥ ᱠᱮᱫᱮᱭᱟ ᱥᱮ ᱭᱟ? ᱭᱟ, ᱵᱮᱦᱩᱥ ᱫᱚ ᱵᱟᱝᱟ, ᱱᱚᱜᱼᱚᱭ ᱡᱮ ᱥᱤᱛᱩᱝ ᱮ, ᱚᱱᱟ ᱥᱤᱛᱩᱝ ᱠᱷᱟᱹᱛᱤᱨ ᱵᱚᱦᱚᱜ ᱟᱹᱪᱩᱨᱮᱱ ᱛᱟᱭᱟ᱾ ᱥᱤᱛᱩᱝ ᱠᱷᱟᱹᱛᱤᱨ ᱵᱚᱦᱚᱜ ᱟᱹᱪᱩᱨᱮᱱ ᱛᱟᱭᱟ᱾ ᱤᱧ ᱵᱟᱲᱟᱭ ᱠᱟᱜ ᱜᱮᱭᱟ, ᱟᱢᱟᱜ ᱠᱟᱛᱷᱟ ᱤᱧ ᱵᱟᱲᱟᱭ ᱠᱟᱜ ᱜᱮᱭᱟ᱾ ᱟᱢ ᱜᱮ ᱥᱟᱢ ᱱᱚᱝᱠᱟᱱᱟ, ᱵᱩᱡᱷᱟᱹᱣ ᱠᱮᱜᱼᱟᱢ᱾ ᱤᱧ ᱱᱚᱝᱠᱟᱱᱟ, ᱟᱢ ᱠᱷᱟᱹᱞᱤ ᱦᱟᱱᱟ ᱱᱟᱣᱟᱢ ᱩᱭᱦᱟᱹᱨᱮᱜᱼᱟ᱾ ᱢᱟᱱᱮ ᱵᱩᱡᱷᱟᱹᱣ, ᱩᱱᱤ ᱮᱱᱟᱝ ᱠᱷᱚᱱᱤᱧ ᱦᱚᱦᱚᱣᱟᱭ ᱠᱟᱱᱟ, ᱵᱟᱭ ᱵᱮᱨᱮᱫ ᱠᱟᱱᱟ, ᱵᱩᱡᱷᱟᱹᱣ᱾ ᱮᱱᱟᱝ ᱠᱷᱚᱱᱮᱢ ᱦᱚᱦᱚᱣᱟᱭ ᱠᱟᱱᱟ? ᱮ ᱠᱩᱭᱞᱤ᱾ ᱮ ᱴᱷᱩᱯᱩ ᱫᱟ᱾ ᱠᱩᱭᱞᱤ᱾ ᱴᱷᱩᱯᱩ ᱫᱟ᱾ ᱮ ᱠᱩᱭᱞᱤ᱾ ᱮ ᱴᱷᱩᱯᱩ ᱫᱟ᱾ ᱭᱟ, ᱯᱟᱪᱮᱫ ᱭᱟ ᱯᱟᱨᱚᱢᱮᱱᱟ? ᱮ ᱵᱟᱝᱟ, ᱥᱟᱦᱮᱫ ᱫᱚᱭ ᱥᱟᱦᱮᱫ ᱜᱮᱭᱟ᱾ ᱥᱟᱦᱮᱫ ᱫᱚᱭ ᱥᱟᱦᱮᱫ, ᱟᱛᱮᱱ ᱞᱮᱫᱮᱭᱟ? ᱟᱛᱮᱱ ᱞᱮᱫ ᱛᱤᱧ ᱤᱫᱤ ᱞᱮᱫᱼᱟ, ᱱᱚᱣᱟ ᱢᱩ ᱵᱷᱩᱜᱟᱹᱜ ᱨᱤᱧ ᱥᱟᱢᱵᱟᱣ ᱟᱫᱮ ᱛᱟᱦᱮᱸᱫ᱾ ᱪᱚᱱᱫᱨᱚ ᱢᱮᱥᱟᱭ ᱴᱷᱮᱞᱟᱣ ᱩᱰᱩᱠ ᱠᱮᱫ᱾ ᱚ, ᱪᱚᱱᱫᱨᱚ ᱢᱮᱥᱟᱭ ᱴᱷᱮᱞᱟᱣ ᱩᱰᱩᱠ ᱠᱮᱫᱟ᱾ ᱦᱳᱭ᱾ ᱭᱟ ᱢᱟ, ᱟᱫᱚ ᱱᱩᱭ ᱫᱚ ᱛᱤᱨᱮ ᱢᱟᱱᱮ ᱦᱩᱸᱥ ᱫᱚ ᱦᱮᱡ ᱟᱭᱟ? ᱦᱮᱸ? ᱚᱱᱟ ᱜᱮᱛᱚ, ᱛᱤᱨᱮ ᱦᱩᱸᱥ ᱫᱚ ᱦᱮᱡ ᱟᱭᱟ? ᱚᱱᱟ ᱠᱷᱟᱹᱛᱤᱨ ᱤᱧ ᱦᱚᱨᱦᱚ ᱠᱟᱫᱮᱭᱟ, ᱵᱩᱡᱷᱟᱹᱣ᱾ ᱦᱚᱨᱦᱚ ᱠᱟᱫᱮᱭᱟᱢ ᱵᱟ? ᱭᱟ, ᱦᱚᱦᱚᱣᱟᱭ ᱢᱮ, ᱦᱚᱦᱚᱣᱟᱭ ᱢᱮ᱾ ᱦᱚᱨᱦᱚ ᱞᱮᱠᱷᱟᱱ ᱵᱟᱨ ᱯᱮ ᱯᱚᱫ ᱠᱟᱹᱴᱤᱡ ᱫᱩᱞᱟᱹᱲ ᱫᱩᱯᱞᱟᱹᱲ ᱠᱟᱛᱷᱟ ᱞᱤᱧ ᱨᱚᱯᱚᱲ ᱠᱚᱜᱼᱟ ᱦᱩᱱᱟᱹᱝ᱾ ᱪᱤᱠᱟᱹᱛᱮ ᱢᱟᱥᱮ? ᱪᱤᱠᱟᱹᱛᱮ ᱢᱟᱥᱮ? ᱪᱮᱫ ᱮᱢ ᱪᱤᱠᱟᱹᱭᱟ ᱱᱤᱛᱚᱜ? ᱦᱚᱦᱚ ᱛᱮᱢᱟ ᱵᱟᱭ ᱟᱸᱡᱚᱢ᱾ ᱮ ᱠᱩᱭᱞᱤ! ᱮᱭᱟ, ᱦᱚᱦᱚ᱾ ᱠᱩᱭᱞᱤ! ᱤᱭᱟᱹᱢ ᱟᱹᱜᱩ ᱠᱟᱜᱼᱟ? ᱪᱮᱫ? ᱠᱷᱩᱭᱱᱤ? ᱠᱷᱩᱭᱱᱤ ᱟᱨ ᱪᱤᱠᱟᱹᱭᱟᱢ ᱠᱷᱩᱭᱱᱤ ᱛᱮᱫᱚ? ᱛᱟᱯᱟᱜ ᱟᱭᱟ ᱞᱟᱝ᱾ ᱭᱟ, ᱛᱟᱯᱟᱜ ᱠᱟᱛᱮ ᱩᱱᱤ ᱫᱚ ᱵᱟᱭ ᱵᱮᱥᱚᱜᱼᱟ᱾ ᱚᱱᱟ ᱯᱟᱣᱟᱨ ᱛᱮ ᱚᱱᱟ ᱢᱟᱱᱮ ᱢᱩ ᱠᱚ ᱡᱟᱢᱚᱜ ᱛᱟᱭᱟ ᱯᱟᱞᱮ ᱮᱵᱷᱮᱱᱚᱜᱼᱟ᱾ ᱮᱵᱷᱮᱱᱚᱜᱼᱟ ᱵᱟ᱾ ᱭᱟ, ᱱᱚᱰᱮ ᱫᱟᱜ ᱛᱟᱹᱱᱤ ᱞᱟᱝ ᱟᱹᱜᱩ ᱠᱟᱜ ᱠᱮᱭᱟ, ᱵᱟᱠᱷᱟᱱ ᱫᱟᱜ ᱛᱟᱹᱱᱤ ᱞᱟᱝ ᱛᱤᱨᱯᱤᱭᱟᱭ ᱠᱮᱭᱟ ᱦᱚᱭᱛᱳ᱾ ᱮᱭ, ᱵᱟᱠᱷᱟᱱ ᱫᱚ ᱱᱚᱛᱮ ᱠᱟᱹᱴᱤᱡ ᱪᱟᱞᱟᱣ ᱧᱚᱜ ᱠᱟᱱᱟ ᱚᱱᱟ᱾ ᱭᱟ, ᱟᱞᱚᱢ ᱪᱟᱞᱟᱜᱼᱟ, ᱦᱟᱯᱮ ᱟᱞᱚᱢ ᱵᱟᱹᱜᱤᱭᱟᱹᱧᱟ᱾ ᱠᱟᱛᱷᱟ ᱦᱩᱭᱩᱜ ᱠᱟᱱᱟ, ᱱᱤᱛ ᱢᱟᱱᱮ ᱱᱚᱰᱮᱧ ᱦᱚᱨᱦᱚ ᱠᱟᱫᱮᱭᱟ ᱥᱮ, ᱦᱚᱸ᱾ ᱚᱠᱚᱭ ᱡᱩᱫᱤ ᱠᱚ ᱧᱮᱞ ᱞᱟᱝᱟ ᱵᱩᱡᱷᱟᱹᱣ, ᱦᱚᱸ᱾ ᱠᱟᱛᱷᱟ ᱠᱷᱟᱨᱟᱯᱚᱜᱼᱟ᱾ ᱠᱟᱛᱷᱟ ᱠᱷᱟᱨᱟᱯᱚᱜᱼᱟ ᱵᱟ᱾ ᱟᱫᱚ ᱛᱚᱵᱮ ᱪᱮᱫ ᱞᱟᱝ ᱪᱤᱠᱟᱹᱭ ᱠᱷᱟᱱ ᱱᱩᱭ ᱫᱚ ᱢᱟᱱᱮ ᱮᱵᱷᱮᱱ ᱦᱚᱪᱚᱭᱮᱭᱟ ᱞᱟᱝ? ᱚᱱᱟ ᱜᱮᱛᱚ ᱤᱧ ᱢᱟ ᱪᱤᱱᱛᱟᱹ ᱜᱤᱧ ᱵᱩᱡᱷᱟᱹᱣ ᱪᱟᱵᱟ ᱠᱮᱜᱼᱟ, ᱵᱩᱡᱷᱟᱹᱣ᱾ ᱦᱟᱯᱮ, ᱦᱟᱯᱮ᱾ ᱮ ᱠᱩᱭᱞᱤ, ᱠᱩᱭᱞᱤ᱾ ᱮ ᱠᱩᱭᱞᱤ᱾ ᱠᱩᱭᱞᱤ, ᱮ ᱠᱩᱭᱞᱤ᱾ ᱪᱮᱫ ᱞᱮᱠᱟ ᱠᱟᱹᱨᱩ? ᱦᱳᱭᱟ, ᱥᱩᱵᱨᱟᱹ᱾ ᱧᱮᱞ ᱧᱟᱢᱮᱫ ᱠᱚᱣᱟ ᱥᱮ ᱵᱟᱝ? ᱭᱟ, ᱧᱮᱞᱟᱢ ᱫᱚᱧ ᱧᱮᱞᱟᱢᱮᱫ ᱠᱚᱣᱟ, ᱢᱮᱱᱠᱷᱟᱱ ᱵᱟᱹᱧ ᱪᱤᱱᱦᱟᱹᱣᱮᱫ ᱠᱚᱣᱟ, ᱚᱠᱚᱭ ᱛᱟᱠᱚ ᱠᱟᱱᱟ ᱠᱚ? ᱩᱸᱜᱩᱫ ᱠᱟᱱᱟ ᱠᱚ, ᱛᱤᱸᱜᱩᱱ ᱠᱟᱱᱟ ᱠᱚ, ᱫᱩᱲᱩᱵ ᱠᱟᱱᱟ ᱠᱚ᱾ ᱭᱟ, ᱚᱠᱚᱭ ᱛᱟᱠᱚ ᱠᱚ, ᱪᱮᱫ ᱠᱚ ᱪᱤᱠᱟᱹᱜ ᱠᱟᱱᱟ ᱚᱸᱰᱮ ᱫᱚ? ᱯᱩᱸᱰ ᱯᱩᱸᱰ ᱜᱮ ᱧᱮᱞ ᱧᱟᱢᱮᱫᱼᱟ ᱥᱮ, ᱚᱠᱚᱭ ᱜᱟᱹᱭ ᱭᱟ ᱠᱚ ᱵᱷᱤᱸᱫᱟᱹᱲ ᱠᱟᱫᱮᱭᱟ ᱚᱸᱰᱮ? ᱦᱳᱭ, ᱩᱱᱤ ᱫᱟᱨᱮ ᱞᱟᱛᱟᱨ ᱨᱮ ᱵᱟᱭᱟ᱾ ᱭᱟ, ᱦᱳᱭ, ᱚᱱᱠᱟ ᱜᱮ ᱱᱚᱛᱮ ᱢᱟ ᱜᱚᱴ ᱜᱮ ᱡᱟᱹᱥᱛᱤ ᱠᱚ ᱟᱹᱜᱩ ᱠᱚᱣᱟ ᱥᱮ᱾ ᱦᱳᱭ, ᱦᱳᱭ, ᱯᱟᱞᱮ ᱚᱠᱚᱭ ᱜᱟᱹᱭ ᱠᱚ ᱚᱱᱟ ᱥᱤᱛᱩᱝ ᱛᱮ ᱚᱝᱥᱩᱜᱷᱟᱛ ᱠᱚ ᱧᱟᱢ ᱠᱮᱫᱮ ᱛᱮ ᱯᱟᱞᱮ ᱚᱱᱟ ᱫᱟᱨᱮ ᱵᱩᱴᱟᱹ ᱨᱮ ᱵᱮᱦᱩᱸᱥ ᱮᱱᱟ᱾ ᱭᱟ, ᱦᱳᱭᱟ, ᱚᱱᱟ ᱦᱮᱸᱫᱮ ᱜᱮ ᱢᱩᱥᱟᱹᱨ ᱢᱟᱧ ᱧᱮᱞᱮᱫ ᱛᱮ, ᱩᱱᱤ ᱜᱟᱹᱭ ᱞᱮᱠᱟ ᱜᱮ ᱧᱮᱞᱚᱜ ᱠᱟᱱᱟ᱾ ᱮ ᱥᱩᱠᱫᱮᱵ, ᱢᱤᱫᱴᱮᱱ ᱞᱟᱝ ᱠᱟᱹᱢᱤᱭᱟ᱾ ᱡᱷᱟᱹᱞ ᱠᱷᱚᱱ ᱫᱚ ᱵᱟᱞᱟᱝ ᱜᱮ ᱴᱷᱤᱠᱟᱹ ᱫᱟᱲᱮᱭᱟᱠᱚᱣᱟ ᱪᱮᱫ ᱠᱚ ᱪᱤᱠᱟᱹᱭᱟ᱾ ᱦᱚᱸ᱾ ᱪᱚ, ᱥᱩᱨ ᱪᱟᱞᱟᱣ ᱠᱟᱛᱮ ᱞᱟᱝ ᱵᱟᱰᱟᱭ ᱟᱹᱜᱩᱭᱟ ᱪᱮᱫ ᱠᱚ ᱪᱤᱠᱟᱹᱭᱟ᱾ ᱥᱩᱨ ᱞᱟᱝ ᱪᱟᱞᱟᱜᱼᱟ, ᱦᱮᱸ? ᱦᱳᱭ, ᱪᱚ, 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 ᱪᱟᱞᱟᱣ ᱞᱮᱱ᱾ ᱮ, ᱥᱩᱨ ᱞᱮᱠᱷᱟᱱ ᱡᱚᱛᱚᱣᱟᱜ ᱯᱷᱟᱭᱞᱟ ᱯᱷᱤᱞ ᱞᱟᱝ ᱧᱮᱞᱟ᱾ ᱦᱳᱭ, ᱦᱳᱭ᱾ ᱫᱮᱞᱟ᱾ ᱮ, ᱢᱟ ᱠᱟᱹᱨᱩ, ᱭᱟ, ᱱᱚᱣᱟ ᱡᱟᱹᱱᱩᱢ ᱫᱚ᱾ ᱦᱤᱡᱩᱜ ᱢᱮ, ᱠᱟᱹᱨᱩ᱾ ᱦᱳᱭ, ᱭᱟᱧ ᱯᱟᱸᱡᱟ ᱟᱠᱟᱫ ᱢᱮᱜᱮᱭᱟ᱾ ᱟᱞᱚᱢ ᱵᱟᱹᱜᱤᱭᱟᱹᱧᱟ᱾ ᱵᱟᱹᱧ ᱵᱟᱹᱜᱤᱭᱟᱢ ᱠᱟᱱᱟ᱾ ᱦᱳᱭ᱾ ᱭᱟ, ᱢᱟᱥᱮ, ᱟᱫᱚ ᱱᱩᱭ ᱫᱚ ᱪᱮᱫ ᱪᱤᱠᱟᱹ ᱦᱩᱭᱩᱜᱼᱟ, ᱞᱟᱹᱭ ᱢᱮᱥᱮ? ᱪᱮᱫ ᱪᱤᱠᱟᱹ ᱦᱩᱭᱩᱜᱼᱟ, ᱤᱧ ᱪᱤᱱᱛᱟᱹ ᱜᱤᱧ ᱵᱩᱡᱷᱟᱹᱣ ᱠᱮᱫᱟ᱾ ᱮ, ᱵᱟᱵᱟ, ᱵᱷᱚᱲᱟ᱾ ᱦᱚᱸ᱾ ᱵᱷᱚᱲᱟ᱾ ᱦᱳᱭ᱾ ᱤᱭᱟᱹ, ᱩᱱᱠᱤᱱ ᱵᱟᱨᱭᱟ ᱠᱤᱱ ᱦᱤᱡᱩᱜ ᱠᱟᱱᱟ ᱱᱚᱛᱮ ᱜᱮ᱾ ᱵᱟᱨᱭᱟ? ᱭᱟ, ᱛᱚᱵᱮ ᱱᱩᱠᱤᱱ ᱫᱚ ᱱᱟᱦᱟᱜ ᱠᱚ ᱪᱟᱵᱟ ᱠᱮᱫ ᱞᱟᱝᱟ ᱠᱤᱱ ᱱᱟᱦᱟᱜ᱾ ᱮ, ᱴᱷᱩᱠᱩ, ᱪᱚ, ᱪᱚᱞᱚ ᱞᱟᱝ ᱫᱟᱹᱲ᱾ ᱧᱮᱞ ᱴᱷᱤᱠᱟᱹ ᱢᱟᱲᱟᱝ ᱨᱮ ᱞᱟᱝ ᱫᱟᱹᱲᱟᱭᱟ᱾ ᱫᱟᱹᱲ ᱯᱩᱪᱩᱡᱚᱜᱼᱟ ᱞᱟᱝ, ᱵᱟᱠᱷᱟᱱ ᱫᱚ ᱟᱹᱰᱤ ᱡᱳᱨ ᱱᱟᱦᱟᱜ ᱠᱚ ᱦᱚᱭᱨᱟᱱ ᱞᱟᱝᱟ ᱱᱟᱦᱟᱜ᱾ ᱮ, ᱠᱩᱭᱞᱤ, ᱠᱩᱭᱞᱤ, ᱠᱩᱭᱞᱤ᱾ ᱮ, ᱛᱟᱦᱮᱸ ᱦᱚᱪᱚᱣᱟᱭ ᱢᱮ᱾ ᱜᱷᱚᱞᱴᱟᱜ ᱠᱟᱱᱟ, ᱱᱚᱛᱮ ᱫᱚᱢ ᱪᱤᱱᱛᱟᱭ ᱠᱟᱱᱟ, ᱦᱟᱹᱱᱠᱤᱱ ᱦᱟᱹᱱᱠᱤᱱ ᱥᱮᱴᱮᱨᱚᱜ ᱠᱟᱱᱟ᱾ ᱭᱟ, ᱫᱟᱹᱲ ᱡᱚᱝᱟᱜ ᱢᱮ, ᱵᱟᱠᱷᱟᱱ ᱟᱢ ᱦᱚᱭᱨᱟᱱᱚᱜ ᱢᱮ ᱛᱷᱚᱲᱟ᱾ ᱟᱭᱳ ᱵᱟᱵᱟ᱾ ᱭᱟ, ᱢᱟ, ᱭᱟ᱾ ᱮ, ᱵᱟᱵᱟ, ᱟᱸᱡᱚᱢ ᱞᱮᱵᱮᱱ, ᱟᱸᱡᱚᱢ᱾ ᱚᱠᱟ ᱛᱮᱵᱤᱱ ᱫᱟᱹᱲ ᱠᱟᱜᱼᱟ? ᱛᱤᱸᱜᱩ ᱵᱤᱱ, ᱚᱠᱚᱭ? ᱮ ᱥᱩᱵᱫᱟᱹ, ᱭᱟ ᱟᱹᱰᱤ ᱦᱚᱭ ᱫᱟᱜ ᱞᱮᱠᱟ ᱠᱤᱱ ᱫᱟᱹᱲ ᱠᱮᱫ ᱫᱚᱭᱟ᱾ ᱭᱟ, ᱚᱠᱚᱭ? ᱭᱟ, ᱚᱱᱟ ᱜᱮ ᱚᱠᱚᱭ ᱠᱚᱲᱟ ᱠᱟᱱᱟ ᱠᱤᱱ, ᱵᱟᱭ ᱟᱞᱟᱝ ᱪᱤᱱᱦᱟᱹᱣ ᱫᱟᱲᱮᱭᱟᱜ ᱠᱤᱱ ᱜᱮ ᱫᱚ᱾ ᱟᱨ ᱱᱚᱰᱮ ᱫᱚ, ᱭᱟ, ᱪᱮᱫ ᱠᱤᱱ ᱪᱤᱠᱟᱹᱭᱮᱫ? ᱮ ᱥᱩᱵᱫᱟᱹ, ᱩᱱᱤ ᱠᱩᱭᱞᱤ? ᱭᱟ, ᱠᱩᱭᱞᱤ? ᱮ ᱠᱩᱭᱞᱤ, ᱮ ᱠᱩᱭᱞᱤ᱾ ᱠᱩᱭᱞᱤ? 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 ᱮ ᱠᱩᱭᱞᱤ, ᱮ ᱠᱩᱭᱞᱤ, ᱪᱮᱫᱟᱜ ᱵᱟᱢ ᱨᱚᱲᱟ? ᱜᱚᱝ ᱞᱤᱧ ᱢᱮᱥᱮ᱾ ᱮ ᱠᱩᱭᱞᱤ᱾ ᱮ ᱥᱩᱵᱫᱟᱹ, ᱡᱟᱦᱟᱸᱧ ᱯᱚᱨᱚ ᱠᱮᱜᱼᱟ ᱭᱟ, ᱱᱩᱭ ᱠᱩᱭᱞᱤ ᱫᱚ ᱩᱱᱠᱤᱱ ᱵᱟᱨᱭᱟ ᱠᱚᱲᱟ ᱛᱮ ᱱᱩᱱᱟᱹᱜ ᱠᱚᱰᱨᱟ ᱠᱤᱱ ᱦᱟᱞᱚ ᱦᱚᱴᱚ ᱠᱟᱫᱮᱭᱟ ᱡᱮ ᱛᱟᱲᱟᱢ ᱦᱚᱸ ᱵᱟᱭ ᱫᱟᱲᱮᱭᱟᱜ ᱠᱟᱱᱟ, ᱥᱮ ᱵᱮᱨᱮᱫ ᱦᱚᱸ ᱭᱟ ᱵᱟᱭ ᱵᱮᱨᱮᱫ ᱫᱟᱲᱮᱭᱟᱜ ᱠᱟᱱ ᱫᱚ ᱫᱩᱠ ᱡᱟᱹᱯᱤᱫ ᱠᱷᱚᱡᱟᱜ᱾ ᱮ ᱠᱟᱹᱨᱩ! ᱦᱳᱭ ᱭᱟ ᱥᱩᱵᱫᱟᱹ᱾ ᱮ ᱯᱷᱟᱹᱠᱲᱟᱹᱜ ᱥᱚ ᱠᱤᱱ ᱞᱟᱹᱴᱩᱢ ᱠᱮᱫ ᱛᱟᱭ ᱫᱚ᱾ ᱚᱠᱟ ᱞᱮᱠᱟᱱ ᱵᱟᱨᱚ ᱦᱟᱺᱰᱤᱭᱟᱹ ᱠᱚᱲᱟ ᱭᱟ? ᱭᱟ ᱟᱞᱟᱝ ᱜᱮ ᱫᱩᱞᱟᱹᱲ ᱪᱮᱛᱟᱱ ᱨᱮ ᱚᱱᱠᱟᱱ ᱠᱷᱟᱨᱟᱯ ᱱᱚᱡᱚᱨ᱾ ᱠᱟᱹᱨᱩᱭᱟ᱾ ᱦᱳᱭ ᱭᱟ ᱥᱩᱵᱫᱟᱹ᱾ ᱚᱱᱟ ᱠᱷᱟᱹᱛᱤᱨ ᱜᱮ ᱟᱞᱟᱝ ᱥᱟᱞᱟᱜ ᱫᱚ ᱤᱱᱟᱹ ᱦᱤᱞᱳᱜ ᱫᱚ ᱵᱟᱭ ᱨᱚᱯᱚᱲ ᱠᱟᱱ ᱛᱟᱦᱮᱸᱫ᱾ ᱴᱷᱤᱠ ᱠᱟᱛᱷᱟᱢ ᱞᱟᱹᱭ ᱠᱮᱜᱼᱟ ᱭᱟ᱾ ᱦᱮᱸ? ᱴᱷᱤᱠ ᱠᱟᱛᱷᱟᱢ ᱞᱟᱹᱭ ᱠᱟᱜ, ᱚᱱᱟ ᱠᱷᱟᱹᱛᱤᱨ ᱜᱮ ᱵᱟᱭ ᱨᱚᱯᱚᱲ ᱠᱟᱱ ᱛᱟᱦᱮᱸᱫ᱾ ᱥᱟᱹᱨᱤ ᱠᱟᱛᱷᱟ ᱞᱤᱧ ᱞᱟᱹᱭᱟᱢ ᱠᱟᱱᱟ ᱠᱩᱭᱞᱤ, ᱱᱩᱠᱤᱱ ᱠᱚᱲᱟ ᱵᱟᱹᱜᱤ ᱠᱟᱛᱮ ᱡᱩᱫᱤ ᱟᱹᱞᱤᱧ ᱥᱟᱶ ᱮᱢ ᱨᱚᱯᱚᱲ ᱠᱚᱜᱼᱟ, ᱱᱩᱱᱟᱹᱝ ᱡᱳᱨ ᱫᱚ ᱵᱟᱹᱞᱤᱧ ᱦᱟᱞᱚ ᱠᱮᱢᱟ ᱟᱹᱞᱤᱧ ᱫᱚ᱾ ᱥᱮ ᱥᱩᱵᱫᱟᱹ ᱪᱮᱫ ᱮᱢ ᱞᱟᱹᱭᱟ? ᱥᱟᱹᱨᱤ ᱜᱮ ᱠᱟᱹᱨᱩ᱾ ᱮ ᱠᱟᱹᱨᱩ᱾ ᱦᱳᱭ ᱭᱟ ᱥᱩᱵᱫᱟᱹ᱾ ᱱᱩᱭ ᱠᱩᱭᱞᱤ ᱫᱚ ᱫᱟᱜ ᱮᱢ ᱠᱟᱛᱮ ᱨᱮᱦᱚᱸ ᱫᱩᱥᱨᱟᱹ ᱩᱰᱟᱹᱣ ᱫᱚᱞᱟᱝ ᱪᱮᱫ ᱟᱭᱟ᱾ ᱫᱩᱦᱲᱟᱹ ᱩᱰᱟᱹᱣ ᱞᱟᱝ ᱪᱮᱫ ᱟᱭᱟ᱾ ᱦᱳᱭ᱾ ᱟᱞᱟᱝ ᱫᱩᱦᱲᱟᱹ ᱩᱰᱟᱹᱣ ᱞᱟᱝ ᱪᱮᱫ ᱟᱭᱟ, ᱢᱮᱱᱠᱷᱟᱱ ᱯᱟᱞᱮ ᱤᱞ ᱠᱚᱱᱟᱜ ᱚᱢᱚᱱ ᱨᱩᱣᱟᱹᱲ ᱛᱮ ᱩᱰᱟᱹᱣ ᱮ ᱪᱮᱫᱟ ᱵᱟᱥᱮᱭᱟ᱾ ᱦᱳᱭ, ᱦᱳᱭ, ᱦᱳᱭ᱾ ᱟᱫᱚ ᱪᱮᱫ ᱮᱢ ᱮᱦᱮᱨ ᱠᱮᱴᱮᱡᱚᱜ ᱠᱟᱱᱟ? ᱥᱟᱵ ᱮ ᱢᱮ, ᱪᱚ ᱫᱟᱜ ᱞᱟᱝ ᱧᱩᱭᱟᱭ ᱛᱮᱞᱟᱝ ᱩᱰᱟᱹᱣ ᱦᱚᱪᱚᱭᱮᱭᱟ᱾ ᱩᱰᱟᱹᱣ ᱦᱚᱪᱚᱭ ᱜᱮᱭᱟᱞᱟᱝ᱾ ᱦᱳᱭ᱾ ᱦᱳᱭ᱾ ᱡᱚᱨᱢᱚ ᱫᱚᱞᱟᱝ ᱠᱟᱹᱢᱤ ᱧᱚᱜ ᱠᱟᱜᱼᱟ ᱵᱟ ᱠᱟᱹᱨᱩ᱾ ᱦᱳᱭ ᱭᱟ᱾ ᱦᱳᱭ᱾ ᱢᱟ, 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 ᱢᱟ᱾ ᱚᱱᱛᱮ ᱥᱟᱵ ᱛᱟᱭ ᱢᱮ, ᱤᱧ ᱦᱟᱱᱛᱮᱧ ᱥᱟᱵᱮᱫ ᱛᱟᱭᱟ᱾ ᱮ ᱠᱟᱹᱨᱩ! ᱦᱳᱭ ᱭᱟ᱾ ᱭᱟ, ᱵᱮᱥ ᱴᱷᱤᱠ ᱛᱩᱞᱟᱹ ᱢᱮᱭᱟ, ᱞᱟᱡ ᱢᱟ ᱯᱟᱸᱠ ᱮᱱ ᱛᱤᱧ ᱫᱚ᱾ ᱟᱞᱚ ᱯᱟᱸᱠ ᱦᱚᱪᱚᱣᱟᱜᱼᱟ, ᱥᱤᱫᱷᱟᱹ ᱠᱟᱜ ᱛᱟᱢ᱾ ᱪᱚ, ᱪᱚ, ᱪᱚ᱾ ᱭᱟ, ᱛᱩᱞᱟᱹ ᱢᱮᱭᱟ᱾ ᱱᱚᱣᱟ ᱵᱚᱞ ᱫᱚ ᱚᱠᱟ ᱞᱮᱠᱟ ᱠᱚ ᱞᱟᱜᱟᱣᱟ? ᱢᱟᱥᱮ, ᱜᱚᱲᱟ ᱫᱚ ᱪᱤᱠᱟᱹᱛᱤᱧ ᱡᱚᱜᱟ, ᱦᱮᱸ? ᱱᱚᱰᱮ ᱢᱟ ᱧᱩᱛ ᱜᱮ ᱧᱮᱞᱚᱜ ᱠᱟᱱ᱾ ᱚᱱᱟ ᱢᱟᱨᱥᱟᱞ ᱧᱮᱞᱚᱜᱼᱟ, ᱛᱚᱵᱮ ᱛᱚ ᱜᱚᱲᱟ ᱠᱚᱫᱚᱧ ᱥᱟᱯᱷᱟ ᱠᱟᱜᱼᱟ᱾ ᱱᱩᱠᱩ ᱜᱤᱫᱽᱨᱟᱹ ᱦᱚᱸ ᱪᱮᱫ ᱮᱢ ᱢᱮᱛᱟ ᱠᱚᱣᱟ, ᱦᱟᱱᱮ ᱱᱚᱣᱟ ᱵᱚᱞ ᱫᱚ ᱚᱪᱚᱜ ᱦᱚᱪᱚ ᱠᱟᱛᱮ ᱦᱟᱸᱰᱮ ᱠᱚ ᱫᱚᱦᱚ ᱠᱟᱜᱼᱟ᱾ ᱮ ᱵᱷᱩᱡᱩ ᱵᱩᱰᱷᱤ, ᱵᱷᱩᱡᱩ ᱵᱩᱰᱷᱤ, ᱵᱷᱩᱡᱩ ᱵᱩᱰᱷᱤ, ᱮ ᱦᱮ, ᱱᱚᱰᱮ ᱟᱢ ᱫᱚ ᱚᱱᱟ ᱴᱷᱮᱞᱟᱣ ᱵᱟᱲᱟᱭ ᱢᱮ ᱵᱚᱞ᱾ ᱱᱚᱣᱟ ᱚᱠᱟ ᱨᱮᱠᱚ ᱞᱟᱜᱟᱣᱟ ᱵᱟᱹᱵᱩ? ᱱᱚᱣᱟ ᱫᱚ ᱛᱟᱦᱮᱱᱚᱜ ᱪᱮ, ᱤᱧ ᱪᱮᱫ ᱤᱧ ᱞᱟᱹᱭᱮᱜᱼᱟ? ᱢᱟᱱᱮ ᱱᱚᱛᱮ ᱠᱟᱹᱴᱤᱡ ᱠᱟᱛᱷᱟ ᱠᱟᱹᱴᱤᱡ ᱟᱸᱡᱚᱢ ᱵᱤᱱ᱾ ᱦᱮᱸ᱾ ᱪᱮᱫ ᱞᱤᱧ ᱞᱟᱹᱭᱮᱜᱼᱟ ᱢᱟᱥᱮ? ᱦᱳᱭ᱾ ᱢᱟᱱᱮ ᱦᱟᱸᱰᱮ ᱤᱭᱟᱹ ᱟᱹᱵᱤᱱᱤᱡ ᱦᱚᱯᱚᱱ ᱮᱨᱟ ᱦᱟᱹᱱᱤ᱾ ᱦᱳᱭ, ᱦᱳᱭ᱾ ᱵᱟᱝ, ᱵᱟᱝ, ᱦᱟᱹᱱᱤ ᱫᱚ ᱵᱟᱝ, ᱦᱟᱹᱱᱤ ᱫᱚ ᱵᱟᱝ, ᱢᱟᱱᱮ ᱟᱡ ᱛᱮ, ᱢᱟᱱᱮ ᱵᱟᱝᱟ, ᱦᱟᱯᱮ, ᱛᱷᱤᱨᱚᱜ ᱢᱮ᱾ ᱪᱤᱞᱤ ᱵᱤᱞᱟᱹᱭ ᱠᱟᱱ? ᱪᱮᱫ ᱢᱟᱱᱮ ᱵᱟᱨᱭᱟ ᱠᱚᱲᱟ, ᱵᱩᱡᱷᱟᱹᱣ? ᱦᱮᱸ᱾ ᱢᱟᱱᱮ ᱪᱮᱫ ᱛᱟᱨ ᱠᱤᱱ ᱪᱤᱠᱟᱹᱭ ᱠᱟᱱᱟ? ᱢᱟᱥᱮ ᱨᱟᱹᱜᱤ ᱫᱚᱢ ᱵᱩᱡᱷᱟᱹᱣᱮᱜᱼᱟ ᱥᱮ ᱵᱟᱝ? ᱪᱮᱫ ᱠᱤᱱ ᱪᱤᱠᱟᱹ ᱠᱮᱫᱮᱭᱟ? ᱢᱟᱱᱮ ᱟᱹᱞᱤᱧ ᱢᱟ ᱥᱟᱦᱟᱥ ᱵᱟᱹᱞᱤᱧ ᱥᱟᱦᱟᱥ ᱞᱮᱜᱼᱟ᱾ ᱪᱮᱫ ᱵᱟᱹᱵᱤᱱ ᱥᱟᱦᱟᱥ? ᱦᱮᱸ? ᱪᱮᱫ ᱵᱟᱹᱞᱤᱧ ᱥᱟᱦᱟᱥ? ᱪᱤᱠᱟᱹᱭᱮᱱ ᱛᱤᱧᱟ ᱤᱧ ᱦᱚᱯᱚᱱ ᱮᱨᱟ ᱫᱚ? ᱢᱟᱱᱮ ᱟᱹᱵᱤᱱ ᱫᱚ ᱪᱮᱫ ᱞᱤᱧ ᱞᱟᱹᱭᱟ ᱵᱤᱱᱟ, ᱢᱟᱱᱮ ᱞᱟᱹᱭ ᱵᱟᱹᱞᱤᱧ ᱫᱟᱲᱮᱭᱟᱜ ᱠᱟᱱᱟ᱾ ᱢᱟᱱᱮ ᱞᱤᱢᱵᱩᱱ ᱜᱚᱡ ᱠᱮᱫᱮᱭᱟ ᱠᱤᱱ᱾ ᱟᱭ, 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 ᱦᱟᱭ, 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 ᱪᱚᱴ ᱪᱚᱴ᱾ ᱦᱟᱯᱮ, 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 ᱟᱞᱚᱵᱤᱱ ᱨᱟᱜ ᱦᱟᱛᱟᱲᱟ᱾ ᱢᱮᱱᱠᱷᱟᱱ ᱜᱩᱡᱩᱜ ᱫᱚ ᱟᱹᱣᱨᱤ ᱜᱩᱡᱩᱜᱼᱟ᱾ ᱞᱤᱢᱵᱩ ᱛᱮᱠᱤᱱ ᱞᱤᱢᱵᱩᱫ ᱠᱟᱫᱮᱭᱟ᱾ ᱵᱟᱭ ᱜᱚᱡ᱾ ᱟᱹᱣᱨᱤ ᱜᱩᱡᱩᱜᱼᱟᱭ, ᱥᱟᱦᱮᱫ ᱮᱫ ᱛᱟᱦᱮᱸᱫ ᱫᱚᱭ᱾ ᱚᱠᱟᱨᱮ ᱢᱮᱱᱟᱭᱟ? ᱢᱟᱥᱮ, ᱵᱟᱭ ᱜᱚᱡ᱾ ᱭᱟ, ᱵᱟᱭ ᱜᱚᱡ ᱠᱟᱱᱟ, ᱟᱢᱜᱮ ᱢᱩ ᱨᱮᱢ ᱦᱚᱴᱚᱨ ᱞᱮᱫ ᱛᱟᱦᱮᱸᱫ ᱫᱚ᱾ ᱥᱚᱱᱛᱚᱨ ᱢᱮᱥᱟ ᱢᱩ᱾ ᱱᱤᱛ ᱛᱮᱢᱟᱭ ᱜᱚᱡ ᱠᱚᱜᱼᱟ᱾ ᱱᱤᱛ ᱛᱮ ᱜᱚᱡ ᱠᱚᱜᱼᱟ, ᱭᱟ, ᱵᱟᱭ ᱜᱚᱡ ᱠᱟᱱᱟ ᱯᱟᱪᱮ᱾ ᱪᱤᱠᱟᱹᱭᱮᱱᱟ ᱤᱧ ᱦᱚᱯᱚᱱ ᱮᱨᱟ ᱫᱚ? ᱥᱟᱶ ᱮᱢᱟᱱᱚᱜ ᱟᱞᱟᱝ᱾ ᱮ ᱵᱟᱹᱵᱩ᱾ ᱦᱮᱸ, ᱵᱟᱝᱟ, ᱟᱹᱣᱨᱤ ᱜᱩᱡᱩᱜᱼᱟᱭ, ᱵᱩᱡᱷᱟᱹᱣ᱾ ᱢᱟᱱᱮ ᱪᱮᱫ ᱞᱤᱧ ᱞᱟᱹᱭᱟ? ᱢᱩᱱ ᱵᱟᱲᱟᱭ ᱠᱟᱱᱟ ᱠᱤᱱ, ᱵᱩᱡᱷᱟᱹᱣ᱾ ᱦᱳᱭ, ᱚᱱᱟ ᱜᱮᱞᱤᱧ ᱞᱟᱹᱭᱟ᱾ ᱟᱹᱵᱤᱱ ᱡᱩᱫᱤ ᱟᱹᱞᱤᱧ ᱥᱟᱞᱟᱜ ᱵᱤᱱ ᱪᱟᱞᱟᱜ ᱠᱷᱟᱱ ᱫᱚ ᱜᱟᱱᱚᱜᱼᱟ ᱥᱮ? ᱚᱠᱚᱭ ᱞᱤᱢᱵᱩᱫ ᱠᱮᱫᱟ? ᱪᱚᱞᱚ ᱥᱮ, ᱪᱚᱞᱚ ᱫᱮᱠᱷᱟᱣ ᱢᱮ᱾ ᱪᱚᱞᱚ᱾ ᱦᱳᱭ, ᱫᱮᱞᱟ, ᱫᱮᱞᱟ, ᱫᱮᱞᱟ᱾ ᱪᱚᱞᱚ, ᱪᱚᱞᱚ᱾ ᱫᱮᱞᱟ, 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 ᱫᱮᱞᱟ᱾ ᱮ, ᱜᱩᱱᱰᱟᱹ! ᱮ, ᱜᱩᱱᱰᱟᱹ ᱱᱚᱰᱮ, ᱜᱩᱱᱰᱟᱹ ᱦᱟᱲᱟᱢ ᱦᱚᱸ ᱱᱚᱰᱮ ᱵᱚᱱ ᱧᱟᱢ ᱠᱮᱫᱮᱭᱟ᱾ ᱮ, ᱦᱤᱞᱤ, ᱭᱟ, ᱚᱠᱟᱛᱮ ᱟᱹᱰᱤ ᱟᱠᱟ ᱯᱟᱠᱟ? ᱮ, ᱯᱮᱭᱟ, ᱪᱮᱫ ᱮᱢ ᱞᱟᱹᱭᱟ? ᱚᱠᱟ ᱨᱮᱠᱚ ᱞᱤᱢᱵᱩᱫ ᱜᱚᱡ ᱟᱠᱟᱱ ᱛᱤᱧᱟ ᱜᱩᱱᱰᱟᱹ ᱦᱚᱯᱚᱱ ᱮᱨᱟ? ᱦᱮᱸ? ᱜᱩᱱᱰᱟᱹ ᱦᱟᱲᱟᱢ᱾ ᱢᱟᱱᱮ ᱠᱟᱛᱷᱟ ᱠᱷᱟᱨᱟᱯ ᱟᱠᱟᱱᱟ᱾ ᱪᱮᱫ ᱠᱟᱛᱷᱟ ᱠᱷᱟᱨᱟᱯ ᱮᱱᱟ? ᱠᱟᱛᱷᱟ ᱠᱷᱟᱨᱟᱯ ᱟᱠᱟᱱᱟ, ᱱᱚᱣᱟ ᱠᱟᱛᱷᱟ ᱠᱷᱟᱨᱟᱯ ᱮᱱᱟ᱾ ᱱᱮ ᱵᱩᱰᱷᱤ ᱦᱚᱯᱚᱱ ᱮᱨᱟ, ᱦᱳᱭ᱾ ᱦᱚᱯᱚᱱ ᱮᱨᱟ ᱵᱟᱨ ᱦᱚᱲ ᱛᱮᱠᱤᱱ ᱞᱤᱢᱵᱩᱫ ᱮ ᱠᱟᱱᱟ᱾ ᱵᱟᱨ ᱦᱚᱲ ᱛᱮᱠᱤᱱ ᱞᱤᱢᱵᱩᱫ ᱮ ᱠᱟᱱᱟ? ᱦᱳᱭ, ᱯᱟᱨᱟ᱾ ᱚᱠᱚᱭ ᱥᱮᱬᱟᱭᱟ ᱟᱵᱚ ᱮᱨᱤᱭᱟ ᱨᱮ? ᱱᱮᱛᱟᱨ ᱦᱟᱭ, ᱦᱟᱭ, ᱰᱟᱠᱟᱛ ᱠᱮᱫᱮᱭᱟ ᱠᱤᱱ, ᱠᱚᱲᱟ ᱠᱩᱲᱤ ᱪᱮᱫ ᱠᱚᱠᱚ ᱪᱤᱠᱟᱹᱭᱮᱫᱼᱟ, ᱵᱩᱡᱷᱟᱹᱣ? ᱚᱱᱟ ᱠᱷᱟᱹᱛᱤᱨ ᱜᱮ ᱦᱚᱦᱚ ᱤᱫᱤ᱾ ᱧᱮᱞ ᱦᱚᱴᱚ ᱠᱟᱫᱮᱭᱟ? ᱦᱚᱸ, ᱚᱱᱟ ᱠᱷᱟᱹᱛᱤᱨ ᱦᱚᱦᱚ ᱤᱫᱤ ᱞᱤᱧ ᱦᱮᱡ ᱠᱟᱱᱟ᱾ ᱮ ᱦᱤᱞᱤ, ᱮ ᱦᱤᱞᱤ, ᱟᱢᱟᱜ ᱪᱷᱟᱴᱠᱟ ᱨᱮᱜᱮ ᱱᱚᱣᱟ ᱠᱩᱰᱤ ᱛᱟᱦᱮᱸ ᱠᱟᱱᱟ ᱛᱤᱱᱟᱹᱜ ᱫᱤᱱ᱾ ᱪᱚᱞᱚ ᱵᱚᱱ, ᱚᱠᱟ ᱥᱮᱫ ᱨᱮ, ᱚᱠᱟᱨᱮ ᱵᱤᱱ ᱧᱮᱞ ᱟᱠᱟᱫᱮᱭᱟ? ᱦᱟᱱᱮ, ᱦᱟᱱᱮ᱾ ᱪᱚᱞᱚ ᱵᱚᱱ᱾ ᱳᱭ, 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 ᱪᱟᱵᱟ ᱠᱮᱫᱮᱭᱟ᱾ ᱧᱮᱞ ᱵᱤᱱ, ᱯᱩᱨᱟᱹ ᱵᱮᱥ ᱴᱷᱤᱠ ᱧᱮᱞ ᱵᱤᱱ᱾ ᱧᱮᱞ ᱵᱤᱱ, ᱪᱮᱫ ᱵᱤᱱ ᱪᱤᱠᱟᱹ ᱠᱮᱜᱼᱟ? ᱠᱟᱹᱨᱩ ᱟᱨ ᱥᱩᱠᱫᱟᱹ᱾ ᱵᱟᱦ, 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 ᱵᱟᱦ᱾ ᱟᱹᱰᱤ ᱠᱚᱲᱟ ᱜᱮᱭᱟ ᱵᱤᱱ ᱭᱟ᱾ ᱵᱟᱨ ᱦᱚᱲ ᱛᱮ ᱢᱮᱥᱟ ᱠᱟᱛᱮ ᱫᱷᱟᱹᱭ ᱞᱟᱥᱴ ᱨᱮ᱾ ᱦᱳᱭ, ᱦᱳᱭ, ᱢᱟᱱᱮ ᱨᱚᱠᱷᱤᱭᱟ ᱠᱮᱫᱮᱭᱟᱞᱤᱧ᱾ ᱦᱮᱸ? ᱦᱳᱭ, ᱦᱳᱭ, ᱨᱚᱠᱷᱤᱭᱟ, ᱨᱚᱠᱷᱤᱭᱟ ᱠᱮᱫᱮᱭᱟᱞᱤᱧ᱾ ᱧᱮᱞ ᱵᱤᱱ ᱜᱩᱱᱰᱟᱹ ᱦᱟᱲᱟᱢ ᱪᱮᱫ ᱠᱤᱱ ᱞᱟᱹᱭᱟ, ᱨᱚᱠᱷᱤᱭᱟ ᱠᱤᱱ ᱞᱟᱹᱭᱟ᱾ ᱦᱮᱸ, ᱪᱮᱫ ᱠᱤᱱ ᱞᱟᱹᱭᱟ? ᱢᱟᱱᱮ ᱱᱚᱰᱮ ᱧᱮᱞ ᱯᱮ, ᱧᱮᱞ ᱯᱮ᱾ ᱮ, ᱵᱩᱡᱩ ᱵᱩᱰᱷᱤ ᱧᱮᱞ ᱢᱮ᱾ ᱦᱤᱡᱩᱜ ᱠᱟᱱᱟ ᱠᱚ ᱜᱟᱡᱟᱲ ᱥᱮᱱ ᱠᱷᱚᱱ᱾ ᱦᱮᱸ? ᱦᱳᱭ, ᱦᱳᱭ᱾ ᱛᱚᱵᱮ ᱫᱚ ᱪᱮᱫ ᱮᱢ ᱵᱩᱡᱷᱟᱹᱣᱟ? ᱪᱮᱫ ᱟᱨᱮᱢ ᱵᱩᱡᱷᱟᱹᱣᱟ? ᱦᱟᱹᱠᱤᱱ ᱫᱚᱠᱤᱱ ᱵᱮᱦᱩᱥ ᱠᱟᱫᱮᱭᱟ᱾ ᱵᱮᱦᱩᱥ ᱠᱟᱫᱮᱭᱟ᱾ ᱟᱹᱞᱤᱧ ᱫᱚ ᱵᱟᱝᱟ᱾ ᱟᱹᱞᱤᱧ ᱫᱚ ᱟᱹᱵᱤᱱ ᱵᱟᱝᱟ? ᱦᱮᱸ, ᱱᱚᱜᱼᱚᱭ ᱞᱮ ᱧᱮᱞ ᱠᱮᱫ ᱵᱤᱱᱟ ᱟᱞᱮᱭᱟᱜ ᱢᱮᱫ ᱛᱮ, ᱟᱨᱦᱚᱸ ᱟᱹᱵᱤᱱ ᱵᱟᱝᱟ ᱵᱤᱱ ᱞᱟᱹᱭᱮᱜᱼᱟ? ᱵᱟᱝᱟ, ᱚᱱᱟ ᱫᱚ ᱮᱴᱟᱜ ᱞᱮᱠᱟ ᱯᱮ ᱧᱮᱞ ᱠᱮᱫ ᱞᱤᱧᱟ᱾ ᱢᱟᱱᱮ ᱟᱹᱞᱤᱧ ᱫᱚ ᱵᱟᱹᱞᱤᱧ ᱵᱮᱦᱩᱥ ᱠᱟᱛᱮ ᱚᱠᱟᱨᱮ ᱮᱴᱟᱜ ᱞᱮᱠᱟ ᱫᱚ? ᱮᱴᱟᱜ ᱞᱮᱠᱟ ᱫᱚ ᱵᱟᱲᱟᱭᱟᱞᱤᱧ᱾ ᱢᱟᱱᱮ ᱦᱟᱱᱛᱮ ᱠᱟᱴᱟ ᱥᱮᱫ ᱨᱮᱫᱚ ᱱᱟᱹᱭ, ᱵᱚᱦᱚᱜ ᱥᱮᱫ ᱨᱮᱫᱚ ᱟᱢ᱾ ᱧᱮᱞ ᱢᱮ ᱜᱚᱢᱫᱟ ᱦᱟᱲᱟᱢ, ᱱᱤᱛᱚᱜ ᱦᱟᱸᱜ ᱱᱩᱠᱤᱱ ᱠᱤᱱ ᱞᱟᱹᱭᱟ, ᱱᱩᱭ ᱫᱚ ᱟᱹᱞᱤᱧ ᱫᱚ ᱵᱟᱹᱞᱤᱧ ᱵᱮᱦᱩᱥ ᱠᱟᱫᱮᱭᱟ, ᱵᱮᱦᱩᱥ ᱵᱚᱨᱟ ᱛᱮ ᱟᱹᱞᱤᱧ ᱫᱚᱞᱤᱧ ᱟᱹᱜᱩᱭ ᱠᱟᱱᱟ᱾ ᱴᱷᱤᱠ, ᱴᱷᱤᱠ, ᱴᱷᱤᱠ᱾ ᱚᱱᱟ ᱜᱮ, ᱚᱱᱟ ᱜᱮ᱾ ᱠᱟᱛᱷᱟ ᱜᱮ, ᱚᱱᱟ ᱠᱟᱛᱷᱟ ᱜᱮᱞᱤᱧ ᱞᱟᱹᱭᱟ᱾ ᱥᱟᱹᱨᱤ ᱜᱮᱥᱮ? ᱤᱱᱟᱹ ᱯᱚᱨᱮ ᱟᱨᱦᱚᱸ ᱢᱤᱫᱴᱤᱡ ᱠᱟᱛᱷᱟ ᱦᱚᱸᱠᱤᱱ ᱞᱟᱹᱭᱟ᱾ ᱦᱮᱸ᱾ ᱢᱟᱱᱮ ᱵᱮᱦᱩᱥ ᱠᱟᱛᱮ ᱦᱟᱱᱟ ᱫᱟᱨᱮ ᱵᱩᱴᱟᱹ ᱨᱮ ᱫᱩᱲᱩᱵ ᱞᱮᱱ ᱛᱟᱦᱮᱸᱫ᱾ ᱴᱷᱤᱠ, ᱴᱷᱤᱠ, ᱴᱷᱤᱠ᱾ ᱚᱱᱟ ᱜᱮ, ᱯᱩᱨᱟᱹ ᱴᱷᱤᱠ, ᱚᱱᱟ ᱜᱮ᱾ ᱯᱩᱨᱟᱹ ᱴᱷᱤᱠ᱾ ᱱᱚᱣᱟ ᱠᱟᱛᱷᱟ ᱜᱮ᱾ ᱵᱷᱟᱹᱜᱤ ᱫᱚ ᱟᱹᱞᱤᱧ ᱞᱤᱧ ᱪᱟᱞᱟᱣ ᱛᱮᱞᱤᱧ ᱟᱹᱜᱩ ᱠᱮᱫᱮᱭᱟ᱾ ᱚᱱᱟ ᱫᱚ ᱜᱚᱢᱫᱟ ᱦᱟᱲᱟᱢ, ᱢᱟᱱᱮ ᱱᱩᱠᱤᱱ ᱯᱩᱪᱩᱡᱚᱜ ᱠᱷᱟᱹᱛᱤᱨ ᱚᱱᱟ ᱫᱚ ᱞᱟᱹᱭ ᱜᱮᱭᱟ᱾ ᱮ ᱵᱟᱹᱵᱩ, ᱮ ᱵᱟᱹᱵᱩ, ᱭᱟ ᱥᱟᱵ ᱠᱤᱱ, ᱱᱩᱠᱤᱱ ᱥᱟᱵ ᱠᱤᱱ ᱢᱮ, ᱪᱚᱞᱚ, ᱪᱚᱞᱚ, ᱱᱩᱠᱤᱱ ᱫᱚ ᱵᱤᱪᱟᱹᱨ ᱟᱹᱠᱤᱱᱟ ᱵᱚ, ᱪᱚᱞᱚ᱾ ᱦᱮᱸ? ᱵᱤᱪᱟᱹᱨ? ᱵᱤᱪᱟᱹᱨ? ᱪᱚᱞᱚ᱾ ᱢᱟᱥᱮ, ᱪᱮᱫᱟᱜ ᱯᱮ ᱵᱤᱪᱟᱹᱨ ᱟᱹᱞᱤᱧᱟ? ᱪᱚᱞᱚ, ᱥᱟᱵ ᱠᱤᱱ ᱢᱮ, ᱦᱟᱭ ᱨᱮ, ᱦᱟᱭ ᱨᱮ᱾ ᱮ ᱵᱤᱴᱤ, ᱥᱤᱵᱤᱞ ᱠᱟᱱ ᱜᱮᱭᱟ ᱥᱤᱵᱤᱞ ᱫᱚ᱾ ᱮ ᱫᱟᱫᱟ ᱦᱚᱲ, ᱱᱚᱱᱛᱮ ᱢᱤᱫ ᱰᱩᱠᱩᱡ ᱜᱟᱱ ᱵᱤᱱ ᱦᱟᱹᱴᱤᱧ ᱟᱹᱞᱤᱧᱟ᱾ ᱛᱷᱤᱨᱚᱜ ᱢᱮ᱾ ᱱᱚᱣᱟ ᱵᱷᱩᱞ ᱟᱠᱟᱫ ᱛᱟᱯᱮ, ᱟᱨᱚ ᱦᱟᱺᱰᱤ ᱧᱩ ᱥᱟᱱᱟᱭᱮᱫ ᱯᱮᱭᱟ ᱵᱟ? ᱱᱤᱛ ᱫᱚᱯᱮ ᱵᱷᱩᱞ ᱦᱩᱭ ᱠᱟᱜᱼᱟ, ᱱᱤᱛ ᱫᱚᱯᱮ ᱵᱷᱩᱞ ᱦᱩᱭ ᱠᱟᱜᱼᱟ᱾ ᱵᱟᱭ ᱧᱟᱢᱚᱜᱼᱟ᱾ ᱵᱟᱭ ᱧᱟᱢᱚᱜᱼᱟ, ᱴᱳᱴᱟᱞᱤ ᱵᱟᱭ ᱧᱟᱢᱚᱜᱼᱟ᱾ ᱱᱚᱣᱟ ᱢᱟ ᱯᱷᱚᱭᱥᱟᱞᱟ ᱞᱮᱱ ᱜᱮ᱾ ᱯᱷᱚᱭᱥᱟᱞᱟ ᱞᱮᱱ ᱜᱮ᱾ ᱮ ᱥᱩᱠᱫᱟᱹ, ᱭᱟ, ᱵᱷᱩᱞᱟᱜ ᱞᱮᱠᱟᱢ ᱵᱩᱡᱷᱟᱹᱣ ᱞᱮᱫ ᱛᱮ, ᱱᱩᱠᱩ ᱠᱚ ᱞᱟᱹᱭ ᱫᱚᱠᱚ ᱵᱷᱩᱞ ᱟᱠᱟᱫᱼᱟ ᱞᱟᱝ᱾ ᱦᱳᱭ, ᱟᱢ ᱥᱟᱶ ᱫᱚ ᱦᱳᱭ, ᱛᱤ ᱨᱮᱫᱚ ᱞᱟᱝ ᱵᱷᱩᱞ ᱠᱮᱜᱼᱟ? ᱵᱷᱩᱞ ᱵᱟ᱾ ᱚᱠᱟ ᱥᱮᱫ ᱛᱮ ᱫᱟᱞᱮᱢ ᱡᱚᱢ ᱦᱚᱪᱚ ᱞᱟᱝᱟ, ᱚᱱᱛᱮ ᱜᱮᱢ ᱨᱚᱲᱮᱫ ᱛᱤᱧᱟ᱾ ᱵᱟᱝ, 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 ᱵᱟᱹᱞᱤᱧ ᱵᱷᱩᱞ᱾ ᱵᱟᱲᱟᱭ ᱜᱮᱭᱟᱢ ᱴᱷᱩᱢᱯᱩ᱾ ᱪᱮᱫ ᱤᱧ ᱞᱟᱹᱭᱟ ᱢᱟᱥᱮ? ᱦᱮᱸ᱾ ᱱᱩᱠᱩ ᱢᱟᱠᱚ ᱵᱷᱩᱞ ᱟᱠᱟᱫ᱾ ᱦᱮᱸ᱾ ᱱᱩᱠᱩᱣᱟᱜ ᱪᱮᱫ ᱵᱮᱵᱚᱥᱛᱷᱟ ᱦᱩᱭᱩᱜᱼᱟ, ᱚᱱᱟ ᱵᱚ ᱨᱚᱯᱚᱲ ᱞᱮᱱ ᱜᱮ᱾ ᱦᱟᱺᱰᱤ ᱧᱩ ᱞᱮᱠᱷᱟᱱ ᱵᱟᱝ ᱜᱟᱱᱚᱜᱼᱟ᱾ ᱦᱳᱭ ᱵᱟᱹᱵᱩ᱾ ᱦᱮᱸ, ᱢᱩᱨᱚᱵᱤ ᱛᱤᱠᱤᱱ ᱜᱮ ᱤᱭᱟᱹ᱾ ᱪᱮᱫ ᱵᱮᱵᱚᱥᱛᱷᱟ ᱦᱩᱭᱩᱜᱼᱟ ᱢᱟᱱᱮ? ᱭᱟ, ᱮᱱᱟᱝ ᱨᱤᱧ ᱞᱟᱹᱭ ᱠᱮᱫ ᱫᱚ ᱱᱩᱠᱩᱣᱟᱜ ᱠᱟᱛᱷᱟ ᱫᱚ᱾ ᱪᱮᱫᱟᱜ ᱢᱟᱜ ᱜᱚᱡ? ᱵᱟᱝ, ᱵᱟᱝ, ᱵᱟᱝ᱾ ᱜᱚᱡ ᱫᱚ ᱵᱟᱝᱟ, ᱟᱢ ᱫᱚ ᱢᱤᱫᱴᱟᱝ ᱮᱴᱟᱜ ᱥᱮᱱᱮᱢ ᱞᱟᱹᱭᱮᱜᱼᱟ᱾ ᱜᱚᱡ ᱠᱚᱫᱚ ᱵᱟᱝᱟ, ᱤᱧᱤᱧ ᱞᱟᱹᱭᱮᱜᱼᱟ ᱱᱩᱭ ᱫᱚ ᱤᱫᱤ ᱠᱟᱛᱮ ᱠᱤᱱ ᱪᱟᱞᱟᱜᱼᱟ᱾ ᱟᱪᱪᱷᱟ, ᱟᱪᱪᱷᱟ, ᱦᱳᱭ ᱟᱪᱪᱷᱟ᱾ ᱵᱟᱹᱵᱩ, ᱤᱧ ᱦᱚᱸ ᱚᱱᱟᱜᱤᱧ ᱦᱟᱯᱮ᱾ ᱞᱟᱹᱭᱟ᱾ ᱱᱚᱣᱟ ᱠᱟᱭᱛᱮ, ᱢᱟᱱᱮ ᱱᱩᱠᱤᱱ ᱴᱷᱮᱱ ᱵᱚᱱ ᱴᱷᱟᱶ ᱠᱟᱜ᱾ ᱤᱭᱟᱹ ᱵᱟᱵᱟ, ᱵᱟᱵᱟ, ᱵᱟᱝᱟ᱾ ᱦᱟᱯᱮ, ᱦᱟᱯᱮ, ᱦᱟᱯᱮ᱾ ᱦᱟᱯᱮ, ᱤᱫᱤ ᱠᱟᱛᱮ ᱪᱟᱞᱟᱜᱼᱟ, ᱱᱩᱠᱤᱱ ᱴᱷᱮᱱ ᱵᱚᱱ ᱴᱷᱟᱶ ᱠᱤᱱᱟ᱾ ᱱᱩᱠᱤᱱ ᱢᱟ ᱵᱟᱨ ᱦᱚᱲ ᱠᱚᱲᱟ ᱫᱚ, ᱠᱩᱲᱤ ᱢᱟ ᱢᱤᱫ ᱦᱚᱲ ᱫᱚ᱾ ᱵᱟᱝᱟ, ᱱᱟᱹᱭ, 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 ᱱᱟᱹᱭ᱾ ᱱᱟᱹᱭ, ᱱᱟᱹᱭ, ᱢᱟᱨᱟᱝ᱾ ᱢᱟᱨᱟᱝ᱾ ᱩᱱᱤ ᱫᱚ, ᱦᱳᱭ, ᱦᱳᱭ᱾ ᱩᱱᱤ ᱫᱚ ᱦᱚᱯᱚᱱ ᱧᱚᱜ ᱜᱮ ᱧᱮᱞᱚᱜ ᱠᱟᱱᱟ, ᱩᱱᱤ ᱫᱚ ᱵᱟᱭ, ᱦᱮᱸ ᱜᱮ, ᱢᱟᱨᱟᱝ᱾ ᱵᱟᱭ ᱥᱚᱝᱥᱟᱨ ᱱᱩᱭ ᱜᱮ ᱦᱟᱱᱟ ᱫᱚ ᱠᱟᱴᱟ ᱥᱮᱫ ᱨᱮ ᱛᱟᱦᱮᱸ ᱞᱮᱱᱟ᱾ ᱦᱳᱭ, ᱦᱳᱭ᱾ ᱴᱷᱤᱠ, ᱱᱩᱭ ᱜᱮ᱾ ᱮ, ᱥᱩᱠᱫᱮ, ᱱᱩᱭ ᱫᱚ ᱜᱚᱲᱚᱭᱤᱡ ᱠᱟᱱᱟᱭ᱾ ᱦᱳᱭ᱾ ᱮ, ᱠᱟᱹᱨᱩ᱾ ᱦᱳᱭ, ᱮ, ᱥᱩᱠᱫᱮ᱾ ᱥᱤᱨ ᱛᱚᱯᱟᱭᱮᱱ ᱛᱟᱢᱟ᱾ ᱦᱮᱸ, ᱞᱟᱹᱭ ᱢᱮ, ᱠᱩᱞᱤ ᱧᱚᱜᱮ ᱵᱤᱱ, ᱥᱩᱠᱫᱮ᱾ ᱵᱟᱝᱟ, ᱵᱟᱝᱟ, ᱜᱩᱢᱫᱟᱹ᱾ ᱵᱟᱝᱟ, ᱠᱩᱞᱤ ᱧᱚᱜᱮ ᱵᱤᱱ, ᱥᱩᱠᱫᱟᱹ᱾ ᱵᱟᱝᱟ, ᱜᱩᱢᱫᱟᱹ᱾ ᱮ, ᱜᱩᱢᱫᱟᱹ ᱦᱟᱲᱟᱢ, ᱥᱩᱠᱫᱟᱹ ᱠᱩᱞᱤᱭᱮ ᱵᱤᱱ᱾ ᱚᱦᱚ, ᱦᱟᱹᱱᱤᱭᱟᱜ ᱧᱩᱛᱩᱢ ᱫᱚ ᱥᱩᱠᱫᱟᱹ᱾ ᱦᱳᱭ᱾ ᱚᱱᱟ ᱠᱟᱛᱷᱟ ᱜᱮᱞᱤᱧ ᱞᱟᱹᱭ, ᱠᱩᱞᱤᱭᱮ ᱵᱤᱱ ᱨᱮᱵᱮᱱ ᱠᱟᱱᱟᱭ ᱥᱮ ᱵᱟᱝ? ᱟᱸᱡᱚᱢ ᱵᱤᱱ, ᱱᱚᱰᱮ ᱫᱚ ᱱᱤᱛᱚᱜ ᱫᱚ ᱯᱷᱟᱭᱥᱟᱞᱟ ᱦᱩᱭ ᱠᱟᱜ, ᱨᱮᱵᱮᱱ ᱟᱨ ᱵᱟᱝ ᱨᱮᱵᱮᱱ, ᱚᱱᱟ ᱠᱟᱛᱷᱟ ᱫᱚ ᱵᱟᱝ ᱵᱩᱡᱷᱟᱹᱣ ᱦᱩᱭᱩᱜᱼᱟ᱾ ᱟᱪᱪᱷᱟ᱾ ᱢᱟᱱᱮ ᱵᱷᱩᱞ ᱦᱩᱭ ᱠᱟᱜ ᱢᱟᱱᱮ ᱤᱫᱤ ᱛᱮ ᱦᱩᱭᱩᱜᱼᱟ᱾ ᱦᱳᱭ᱾ ᱦᱳᱭ᱾ ᱟᱯᱮ, ᱟᱢ ᱪᱮᱫ ᱮᱢ ᱞᱟᱹᱭᱮᱜᱼᱟ, ᱵᱷᱩᱡᱩ ᱵᱩᱲᱦᱤ? ᱤᱧ ᱫᱚ ᱦᱚᱯᱚᱱ ᱮᱨᱟᱧ ᱛᱤᱧ ᱵᱮᱥᱛᱮ ᱡᱟᱦᱟᱸ ᱨᱮ ᱛᱟᱦᱮᱱᱟ, ᱚᱸᱰᱮ ᱜᱮ᱾ ᱦᱮᱸ, ᱮᱱᱠᱷᱟᱱ ᱦᱩᱭᱱᱟ᱾ ᱦᱳᱭ᱾ ᱮ ᱦᱤᱞᱤ, ᱟᱞᱚᱢ ᱪᱤᱱᱛᱟᱹᱭᱟ, ᱟᱢ ᱧᱩ ᱦᱚᱪᱚ ᱟᱠᱟᱫ ᱞᱮᱭᱟᱢ ᱢᱟᱱᱮ, ᱦᱚᱯᱚᱱ ᱮᱨᱟᱢᱤᱧ ᱴᱷᱟᱶᱮ ᱠᱟᱱᱟ, ᱟᱞᱚᱢ ᱪᱤᱱᱛᱟᱹᱭᱟ᱾ ᱦᱳᱭ ᱵᱟᱹᱵᱩ᱾ ᱟᱪᱪᱷᱟ, ᱥᱩᱠᱫᱟᱹ, ᱦᱩᱸᱭᱟᱢ ᱡᱩᱫᱤ ᱞᱮ ᱨᱟᱲᱟ ᱢᱮᱭᱟ, ᱵᱟᱠᱷᱟᱡ ᱫᱚ ᱱᱚᱝᱠᱟ ᱜᱮᱢ ᱛᱟᱦᱮᱸ ᱠᱚᱜᱼᱟ᱾ ᱮ ᱠᱟᱹᱨᱩ᱾ ᱦᱳᱭ ᱭᱟ ᱥᱩᱠᱫᱟᱹ᱾ ᱪᱮᱫ ᱮᱢ ᱞᱟᱹᱭ? ᱟᱫᱚ ᱪᱮᱫ ᱤᱧ ᱞᱟᱹᱭᱟ? ᱱᱚᱛᱮ ᱵᱟᱜᱟᱭ ᱛᱮᱦᱚᱸ ᱴᱷᱚᱠᱟᱣ ᱯᱟᱲᱟᱜ, ᱟᱨ ᱱᱚᱛᱮ ᱦᱩᱭ ᱛᱮᱦᱚᱸ ᱮᱠᱮᱱ ᱴᱷᱟᱹᱠᱩ ᱛᱮᱞᱮ ᱤᱫᱤ ᱟᱨ ᱵᱟᱠᱷᱟᱡ, ᱜᱟᱵᱮ ᱫᱚ ᱵᱟᱹᱱᱩᱜ ᱟᱭᱟ᱾ ᱟᱨ ᱢᱤᱢᱤᱫ ᱵᱟᱹᱴᱤ ᱡᱩᱫᱤ ᱞᱮ ᱮᱢᱟᱜᱟ, ᱟᱫᱚ ᱥᱤᱫᱷᱟᱹ ᱴᱷᱚᱠᱟᱣ᱾ ᱦᱟᱯᱮ, ᱦᱟᱯᱮ, ᱦᱟᱯᱮ᱾ ᱵᱚᱦᱚᱜ ᱜᱚᱨᱚᱢ ᱪᱟᱵᱟᱜᱼᱟ᱾ ᱵᱟᱝᱟ, ᱟᱯᱮ ᱠᱟᱹᱡ ᱪᱤᱱᱛᱟᱹ ᱵᱟᱲᱟ ᱧᱚᱜ ᱦᱚᱪᱚᱣᱟᱞᱮ ᱯᱮ᱾ ᱪᱮᱫ ᱵᱤᱱ ᱪᱤᱱᱛᱟᱹᱭᱟ, ᱪᱮᱫ ᱵᱤᱱ ᱪᱤᱱᱛᱟᱹᱭᱟ? ᱵᱷᱩᱞ ᱡᱚᱠᱷᱟ ᱫᱚ ᱚᱱᱟ ᱪᱤᱱᱛᱟᱹ ᱫᱚ ᱵᱷᱩᱞ ᱡᱚᱠᱷᱟ ᱫᱚ ᱚᱱᱟ ᱫᱚ ᱵᱟᱹᱵᱤᱱ ᱪᱤᱱᱛᱟᱹ ᱞᱮᱜᱼᱟ, ᱱᱤᱛᱚᱜ ᱵᱤᱱ ᱪᱤᱱᱛᱟᱹᱭ ᱢᱮ᱾ ᱮ, ᱢᱟᱨᱟᱝ ᱵᱟᱹᱵᱩ, ᱯᱟᱹᱛᱭᱟᱹᱣ ᱟᱹᱞᱤᱧ ᱢᱮ, ᱟᱹᱞᱤᱧ ᱫᱚ ᱜᱟᱵᱮ ᱫᱚ ᱦᱟᱯᱮ, ᱟᱹᱜᱩᱭ ᱢᱮ, ᱟᱹᱜᱩᱭ ᱢᱮ, ᱚᱱᱟ ᱫᱚ ᱴᱷᱚᱠᱟᱣ ᱠᱤᱱᱟ ᱵᱚᱱ᱾ ᱪᱮᱫ ᱛᱮ ᱯᱟᱹᱛᱭᱟᱹᱣ ᱦᱩᱭᱩᱜᱼᱟ? ᱜᱟᱵᱮ ᱫᱚ ᱮᱴᱟᱜ ᱦᱚᱲ ᱠᱚ ᱡᱚᱢ ᱟᱠᱟᱜᱼᱟ᱾ ᱪᱮᱫ ᱟᱹᱞᱤᱧ ᱫᱚ ᱮᱴᱟᱜ ᱦᱚᱲ? ᱭᱟ ᱞᱮ ᱧᱮᱞ ᱠᱮᱫ ᱵᱤᱱ ᱫᱚ᱾ ᱮ, ᱠᱩᱞᱤ ᱢᱟᱨᱟᱝ ᱵᱟᱹᱵᱩ, ᱢᱟ, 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 ᱪᱤᱠᱟᱹᱭᱟᱢ ᱱᱟᱜ? ᱮ, ᱠᱩᱞᱤ᱾ ᱦᱚᱸ, ᱤᱧ ᱪᱮᱫ ᱦᱚᱸ ᱵᱟᱹᱧ ᱵᱟᱲᱟᱭᱟ᱾ ᱮ ᱵᱤᱴᱤ, ᱟᱢ ᱪᱮᱫ ᱦᱚᱸ ᱵᱟᱹᱧ ᱵᱟᱲᱟᱭᱟ᱾ ᱪᱮᱫ ᱦᱚᱸ ᱵᱟᱢ ᱵᱟᱲᱟᱭᱟ? ᱟᱫᱚ ᱟᱢ ᱫᱚ ᱩᱱ ᱡᱚᱦᱚᱜ ᱫᱚᱢ ᱡᱟᱹᱯᱤᱫ ᱞᱮᱜᱼᱟ? ᱪᱮᱫ ᱦᱚᱸ ᱵᱟᱹᱧ ᱵᱟᱲᱟᱭᱟ ᱢᱮᱱᱟ ᱥᱮ᱾ ᱟᱫᱚ ᱵᱟᱭ ᱡᱟᱹᱯᱤᱫᱟ ᱵᱟᱭ᱾ ᱡᱟᱹᱯᱤᱫ ᱞᱮᱠᱟ ᱛᱟᱦᱮᱸ ᱛᱮ ᱛᱩᱞᱟᱹ ᱟᱹᱜᱩᱭ ᱠᱟᱱ ᱛᱟᱦᱮᱸ, ᱵᱟᱵᱤᱱ ᱴᱷᱤᱠᱟᱹ ᱟᱠᱟᱫ᱾ ᱮ, ᱜᱩᱢᱫᱷᱟ ᱦᱟᱲᱟᱢ, ᱪᱮᱫ ᱞᱤᱧ ᱞᱟᱹᱭᱮᱜᱼᱟ ᱢᱟᱥᱮ? ᱟᱫᱚ ᱱᱚᱰᱮ ᱡᱟᱹᱥᱛᱤ ᱜᱷᱟᱹᱲᱤᱡ ᱵᱟᱵᱚ ᱫᱚᱦᱚ ᱠᱤᱱᱟ᱾ ᱱᱩᱠᱤᱱ ᱫᱚ ᱥᱤᱫᱷᱟᱹ ᱥᱤᱫᱷᱟᱹ ᱵᱤᱫᱟᱹᱭ ᱜᱚᱫ ᱠᱟᱠᱚᱣᱟ ᱵᱚ᱾ ᱟᱪᱪᱷᱟ, ᱴᱷᱤᱠ ᱜᱮᱭᱟ, ᱟᱢ ᱨᱮᱵᱮᱱ ᱱᱟᱢ ᱥᱮ ᱵᱟᱢ ᱨᱮᱵᱮᱱ ᱠᱟᱱᱟ ᱞᱟᱹᱭ ᱢᱮ᱾ ᱥᱩᱠᱨᱤ ᱠᱚ ᱢᱮᱱᱟᱜ ᱠᱚ ᱛᱟᱯᱮᱭᱟ, ᱩᱱᱠᱩ ᱜᱚᱡ ᱠᱟᱛᱮ ᱡᱤᱞ ᱫᱟᱠᱟ ᱠᱚ ᱡᱚᱢ ᱵᱟᱲᱟ ᱠᱟᱛᱮ᱾ ᱪᱮᱫ ᱛᱮ ᱡᱤᱞ ᱫᱟᱠᱟ ᱡᱚᱢ? ᱵᱷᱩᱞ ᱠᱟᱜ ᱵᱤᱱ ᱟᱨ ᱮ ᱵᱟᱹᱵᱩ, ᱚᱱᱟ ᱫᱚ ᱛᱟᱭᱚᱢ ᱛᱮᱵᱚᱱ ᱧᱮᱞᱟ, ᱦᱟᱸᱜ ᱯᱟᱸᱡᱟ ᱧᱟᱢ ᱠᱚ ᱴᱟᱠᱟ ᱠᱚᱞᱮ ᱪᱟᱞᱟᱣ ᱞᱮᱱ᱾ ᱛᱟᱭᱚᱢ ᱛᱮ ᱚᱱᱟ ᱫᱚᱵᱚᱱ ᱧᱮᱞᱟ᱾ ᱵᱟᱥ᱾ ᱮ ᱥᱩᱠᱫᱟᱹ᱾ ᱦᱳᱭ᱾ ᱢᱟ ᱨᱮᱵᱮᱱ ᱠᱚ ᱛᱟᱞᱟᱝ ᱢᱮᱭᱟ᱾ ᱛᱚᱵᱮ ᱤᱧᱤᱧ ᱤᱫᱤᱭ ᱠᱷᱟᱱ ᱫᱚ ᱟᱹᱵᱤᱱ ᱫᱚ ᱪᱤᱞᱤ ᱵᱤᱱ ᱦᱩᱭᱩᱜᱼᱟ? ᱚᱱᱟ ᱨᱮ ᱜᱟᱹᱰᱤ᱾ ᱭᱟ, ᱡᱟᱦᱟᱸᱭ ᱜᱮᱠᱤᱱ ᱦᱩᱭᱱᱟ, ᱛᱟᱭᱚᱢ ᱛᱮ ᱥᱟᱹᱜᱟᱹᱭ ᱮᱢ ᱯᱟᱸᱡᱟᱭᱟ᱾ ᱟᱢ ᱞᱚᱜᱚᱱ ᱱᱚᱰᱮ ᱠᱷᱚᱱ ᱤᱫᱤ ᱠᱟᱛᱮ᱾ ᱦᱩᱭ ᱠᱮᱭᱟᱢ ᱛᱚ᱾ ᱢᱟ ᱨᱟᱜ, ᱨᱟᱜ᱾ ᱦᱩᱸ ᱥᱮ? ᱦᱟᱯᱮ, ᱮ ᱦᱤᱞᱤ, ᱠᱷᱟᱹᱞᱤ ᱨᱟᱲᱟ, ᱨᱟᱲᱟ᱾ ᱡᱟᱦᱟᱸ ᱥᱮᱱ ᱠᱤᱱ ᱫᱟᱹᱲᱟ ᱢᱮᱱᱠᱷᱟᱱ ᱟᱹᱣᱨᱤ ᱦᱩᱭ ᱵᱷᱩᱨ ᱫᱚ ᱚᱠᱟ ᱱᱟᱦᱟᱜ ᱤᱧ ᱨᱟᱲᱟᱭᱟ? ᱦᱩᱸ ᱠᱮᱭᱟᱢ ᱥᱮ ᱵᱟᱝᱟ, ᱵᱟᱝᱠᱷᱟᱱ ᱚᱱᱟ ᱫᱚ ᱢᱚᱪᱟ ᱨᱮ ᱥᱚᱵᱚᱜ ᱢᱮᱭᱟ᱾ ᱦᱩᱭ, ᱦᱩᱭ, ᱦᱩᱭ᱾ ᱵᱟᱝ, ᱵᱟᱝ, ᱟᱞᱚᱢ ᱥᱚᱵᱚᱜᱟ᱾ ᱦᱩᱸ, ᱦᱩᱸ ᱠᱮᱭᱟ᱾ ᱮᱭ, ᱦᱩᱸ ᱠᱮᱭᱟ, ᱫᱩ ᱨᱟᱲᱟ ᱠᱟᱱᱟ, ᱨᱟᱲᱟ ᱠᱟᱱᱟ᱾ ᱵᱟ, ᱵᱟ, ᱵᱟ᱾ ᱟᱞᱚᱢ ᱥᱚᱵᱚᱜᱟ, ᱱᱩᱭ ᱡᱩᱫᱤᱢ ᱥᱚᱵᱚᱜᱟ᱾ ᱟᱞᱚᱢ ᱪᱤᱱᱛᱟᱹᱜᱼᱟ, ᱜᱟᱯᱟ ᱢᱮᱭᱟᱝ ᱠᱷᱟᱱ ᱜᱮ ᱯᱟᱸᱡᱟ ᱧᱟᱢ ᱦᱟᱸᱜ ᱞᱮ ᱪᱟᱞᱟᱜᱼᱟ᱾ ᱟᱞᱚᱢ ᱪᱤᱱᱛᱟᱹ ᱵᱟᱲᱟᱜᱼᱟ, ᱢᱟ ᱨᱟᱲᱟ ᱠᱚᱢᱮ, ᱨᱟᱲᱟ᱾ ᱢᱟ᱾ ᱮ ᱵᱟᱹᱵᱩ, ᱟᱞᱚᱵᱤᱱ ᱫᱟᱞ ᱛᱚᱞ ᱵᱟᱲᱟᱭᱟ᱾ ᱮ ᱦᱤᱞᱤ, ᱱᱤᱛᱚᱜ ᱫᱚ ᱵᱟᱹᱵᱩ ᱫᱚ ᱵᱟᱝᱟ, ᱡᱟᱶᱟᱭ, ᱡᱟᱶᱟᱭ᱾ ᱦᱳᱭ, ᱮ ᱡᱟᱶᱟᱭ ᱮᱱᱟ? ᱮ ᱡᱟᱶᱟᱭ, ᱦᱚᱯᱚᱱ ᱡᱟᱶᱟᱭ, ᱢᱟᱨᱟᱝ ᱡᱟᱶᱟᱭ᱾ ᱟᱫᱚ ᱥᱟᱹᱜᱟᱹᱭ ᱢᱟ ᱡᱚᱲᱟᱣᱮᱱ ᱛᱟᱵᱚᱱᱟ, ᱟᱫᱚ ᱚᱱᱠᱟ ᱜᱮ ᱵᱤᱫᱟᱹᱭ ᱠᱚᱣᱟ᱾ ᱦᱳᱭ᱾ ᱮ, ᱦᱟᱺᱰᱤ ᱫᱚ ᱪᱟᱵᱟ ᱠᱮᱫᱟ᱾ ᱵᱟᱹᱱᱩᱜᱼᱟ, ᱪᱟᱵᱟ ᱟᱠᱟᱱᱟ, ᱟᱯᱮ ᱥᱤᱫᱷᱟᱹ ᱩᱛᱟᱹᱨ᱾ ᱫᱩ ᱪᱟᱞᱟᱜ ᱯᱮ ᱫᱩ᱾ ᱪᱟᱞᱟᱣ ᱵᱟ᱾ ᱫᱩ᱾ ᱦᱳᱭ, ᱪᱟᱞᱟᱣ ᱫᱚᱞᱮ ᱪᱟᱞᱟᱜᱼᱟ, ᱥᱩᱠᱫᱟᱹ᱾ ᱨᱮᱵᱮᱱ ᱜᱮᱛᱚ? ᱮ, ᱪᱮᱫ ᱨᱮᱵᱮᱱ ᱵᱟᱝ? ᱨᱮᱵᱮᱱ ᱦᱩᱭ ᱠᱟᱛᱮ ᱚᱸᱰᱮ ᱨᱮᱵᱮᱱ ᱠᱟᱱ ᱜᱤᱭᱟᱹᱧ᱾ ᱪᱟᱞᱟᱜ ᱯᱮ ᱫᱩ᱾ ᱦᱳᱭ, ᱟᱹᱵᱤᱱ ᱵᱟᱨ ᱦᱚᱲᱟᱜ ᱡᱤᱢᱟᱹ ᱨᱮ ᱱᱩᱭ ᱦᱚᱯᱚᱱ ᱮᱨᱟ ᱞᱮ ᱟᱲᱟᱜ ᱠᱮᱫᱮᱭᱟ᱾ ᱦᱳᱭ᱾ ᱟᱫᱚ ᱡᱟᱦᱟᱱᱟᱜ ᱜᱮ ᱡᱟᱦᱟᱸ ᱪᱤᱠᱟᱹᱭᱮᱱ, ᱟᱹᱞᱤᱧ ᱫᱚ ᱟᱹᱵᱤᱱ ᱜᱮ ᱱᱟᱦᱟᱜ ᱞᱤᱧ ᱥᱟᱵ ᱵᱤᱱᱟ᱾ ᱵᱟᱝᱟ, ᱵᱟᱭ ᱚᱥᱩᱵᱤᱫᱷᱟᱜᱼᱟ᱾ ᱦᱳᱭ, ᱫᱩ, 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 ᱵᱟ, ᱪᱟᱞᱟᱜ ᱯᱮ, ᱫᱩ, ᱫᱩ᱾ ᱮ ᱥᱩᱠᱫᱟᱹ, ᱢᱟ ᱟᱫᱚ ᱪᱮᱫ ᱮᱢ ᱯᱚᱠᱮᱴ ᱥᱩᱠ ᱠᱟᱛᱮᱢ ᱛᱤᱸᱜᱩᱭᱮᱱᱟ? ᱛᱤᱭᱟᱹᱜ ᱮᱢ ᱦᱤᱞᱤ᱾ ᱯᱩᱭᱥᱟᱹ ᱠᱟᱛᱷᱟ ᱜᱮ ᱦᱩᱱᱟᱹᱝ᱾ ᱪᱚᱞᱚ᱾ ᱯᱩᱭᱥᱟᱹ ᱫᱚ 100 ᱴᱟᱠᱟ ᱜᱟᱱ ᱮᱢ ᱜᱚᱫ ᱟᱞᱮ ᱯᱮ᱾ ᱵᱚᱥ ᱵᱟᱲᱟ᱾ 100 ᱴᱟᱠᱟ᱾ ᱵᱚᱥ ᱵᱟᱲᱟ᱾ ᱟᱯᱮ ᱫᱚ ᱛᱷᱚᱲᱟ ᱵᱚᱥ ᱵᱟᱲᱟ ᱚᱱᱟ ᱦᱚᱸᱯᱮ ᱠᱷᱚᱡᱚᱜ ᱠᱟᱱᱟ᱾ ᱮᱢᱟ ᱠᱤᱱᱟᱹᱧ ᱥᱮ ᱵᱟᱹᱵᱩ? ᱵᱟᱝᱟ, ᱢᱮᱱᱟᱜ ᱛᱟᱹᱠᱤᱱᱟ ᱱᱩᱠᱤᱱᱟᱜ ᱫᱚ ᱵᱚᱥ ᱵᱟᱲᱟ᱾ ᱪᱚᱞᱚ ᱞᱚᱜᱚᱱ, ᱞᱚᱜᱚᱱ, ᱪᱟᱞᱟᱜ ᱯᱮ ᱞᱚᱜᱚᱱ᱾ ᱱᱚᱱᱛᱮ ᱠᱷᱚᱡ ᱞᱚᱜᱚᱱ᱾ ᱦᱮᱸ, ᱪᱟᱞᱟᱜ ᱠᱟᱱᱟ ᱞᱮ᱾ ᱦᱳᱭ, ᱢᱟ ᱡᱚᱦᱟᱨ᱾ ᱮ, ᱥᱟᱵ ᱮᱢ᱾ ᱱᱮ ᱨᱮᱜᱮ ᱞᱟᱝ ᱯᱷᱟᱥᱟᱣ ᱠᱚᱜᱼᱟ ᱭᱟ᱾ ᱭᱟ, ᱚᱱᱟ ᱜᱮ ᱛᱚ᱾ ᱱᱮ ᱨᱮᱜᱮ ᱟᱞᱟᱝᱟᱜ ᱵᱷᱟᱜᱽ ᱨᱮ ᱯᱟᱲᱟᱣ ᱠᱚᱜᱼᱟᱭ ᱵᱟᱥᱮ? ᱟᱫᱚ ᱢᱟᱱᱮ ᱵᱩᱫᱷᱤ ᱠᱟᱹᱴᱤᱡ ᱞᱟᱝ ᱠᱷᱮᱲᱟᱣ ᱧᱚᱜ ᱠᱮᱫ ᱛᱮ, ᱟᱨ ᱵᱟᱝᱠᱷᱟᱱ ᱫᱚ ᱵᱟᱧᱪᱟᱣ ᱮᱱᱟ ᱞᱟᱝ᱾ ᱟᱨ ᱵᱟᱝᱠᱷᱟᱱ ᱫᱚ ᱟᱢ ᱜᱮᱢ ᱦᱚᱭᱨᱟᱱ ᱠᱚᱜᱼᱟ᱾ ᱟᱞᱟᱝ ᱜᱮ ᱯᱩᱨᱟᱹ ᱡᱷᱟᱹᱞᱤ ᱠᱚᱜᱼᱟ ᱞᱟᱝ᱾ ᱪᱟᱞᱟᱣ ᱮᱱᱟ, ᱟᱹᱰᱤ ᱱᱟᱯᱟᱭ ᱮᱱᱟ ᱭᱟ᱾ ᱥᱟᱞᱟ ᱟᱹᱰᱤ ᱡᱳᱨᱤᱧ ᱯᱷᱟᱥᱟᱣᱮᱱ ᱛᱟᱭᱟ᱾ ᱟᱹᱲᱤᱥ ᱜᱤᱧ ᱵᱩᱡᱷᱟᱹᱣ ᱪᱟᱵᱟ ᱠᱮᱫᱼᱟ᱾ ᱟᱨ ᱱᱩᱭ ᱢᱟ ᱟᱹᱰᱤ ᱨᱮᱠᱚᱨᱰ ᱠᱩᱲᱤ ᱠᱟᱱ ᱫᱚ, ᱱᱩᱭ ᱪᱮᱫ ᱞᱮᱠᱟᱛᱮ ᱢᱟᱥᱮ ᱚᱲᱟᱜ ᱮᱢ ᱤᱫᱤᱭᱮ ᱛᱮ ᱵᱟᱹᱦᱩ ᱠᱩᱲᱤ ᱟᱢ ᱦᱚᱸ? ᱟᱹᱲᱤᱥ ᱜᱮᱢ ᱵᱩᱡᱷᱟᱹᱣ ᱪᱟᱵᱟ᱾ ᱱᱩᱭ ᱨᱮᱠᱚᱨᱰ ᱠᱩᱲᱤ ᱡᱮ ᱤᱧ ᱵᱟᱯᱞᱟᱜ ᱡᱩᱫᱤ ᱤᱧ ᱢᱟᱱᱮᱧ ᱚᱯᱚᱢᱟᱱ ᱩᱛᱟᱹᱨᱚᱜᱼᱟ, ᱫᱤᱥᱚᱢ ᱴᱚᱞᱟ ᱦᱚᱲ ᱠᱚ ᱨᱚᱲᱤᱧᱟ ᱠᱚ, ᱥᱟᱞᱟ ᱱᱩᱭ ᱱᱚᱝᱠᱟᱱ ᱠᱩᱲᱤ ᱟᱹᱜᱩᱣᱟᱱᱟ᱾ ᱦᱮᱸ, ᱪᱮᱫ ᱪᱤᱠᱟᱹ ᱦᱩᱭᱩᱜᱼᱟ? ᱵᱟᱝᱟ, ᱱᱩᱭ ᱫᱚ ᱵᱟᱹᱧ ᱤᱫᱤᱭᱮ ᱜᱮ᱾ ᱯᱟᱪᱮᱫ ᱡᱟᱦᱟᱸ ᱥᱮᱫ ᱤᱧ ᱪᱟᱞᱟᱜ ᱟᱹᱧ, ᱥᱟᱞᱟ ᱦᱚᱲ ᱫᱚᱠᱚ ᱧᱩᱣᱟᱱᱟ ᱥᱤᱵᱤᱞ ᱦᱟᱺᱰᱤ, ᱤᱧ ᱫᱚ ᱮᱠᱷᱮᱱ ᱥᱤᱴᱷᱟᱹ ᱢᱮᱨᱟ᱾ ᱵᱟᱝᱟ, ᱢᱩᱴᱷᱟᱹ ᱢᱩᱴᱷᱟᱹ ᱵᱟᱝᱟ, ᱱᱩᱭ ᱠᱩᱲᱤ ᱫᱚ ᱵᱟᱹᱧ ᱤᱫᱤᱭᱮ ᱜᱮ᱾ ᱡᱟᱦᱟᱸ ᱞᱮᱠᱟᱛᱮ ᱚᱱᱟ ᱟᱫᱷᱟ ᱦᱚᱨ ᱠᱷᱚᱱᱤᱧ ᱫᱟᱹᱲ ᱯᱤᱪᱷᱩ ᱦᱤᱡᱩᱜ ᱟᱹᱧ᱾ ᱮ ᱥᱩᱠᱫᱟᱹ, ᱥᱩᱠᱫᱟᱹ, ᱭᱟ, ᱚᱠᱟᱛᱮᱢ ᱫᱟᱹᱲ ᱠᱮᱭᱟ? ᱭᱟ, ᱟᱸᱡᱚᱢ ᱞᱮᱢ᱾ ᱭᱟ, ᱱᱩᱭ ᱥᱩᱠᱫᱟᱹ ᱫᱚ ᱟᱹᱰᱤ ᱦᱚᱭ ᱫᱟᱜ ᱞᱮᱠᱟ ᱫᱟᱹᱲ ᱠᱮᱫᱟ᱾ ᱮ ᱥᱩᱠᱫᱟᱹ, ᱛᱟᱺᱜᱤ ᱢᱮ, ᱪᱟᱞᱟᱜ ᱠᱟᱹᱱᱟᱹᱧ᱾ ᱚᱠᱟᱛᱮᱢ ᱫᱟᱹᱲᱮᱜᱼᱟ? ᱚᱠᱟᱛᱮᱢ ᱫᱟᱹᱲᱮᱜᱼᱟ? ᱚᱠᱟᱛᱮᱢ ᱫᱟᱹᱲᱮᱜᱼᱟ? ᱩᱱᱤᱭᱟᱜ ᱫᱚ ᱤᱧ ᱪᱮᱫ ᱵᱟᱹᱧ ᱴᱷᱤᱠᱟᱹᱭᱮᱫ ᱛᱮ? ᱩᱱᱤ ᱤᱧ ᱴᱷᱮᱱ ᱠᱷᱚᱱᱟᱜ ᱯᱩᱪᱩᱡ ᱥᱟᱱᱟᱭᱮ ᱠᱟᱱᱟ ᱵᱟ? ᱟᱞᱮ ᱚᱲᱟᱜ ᱠᱷᱚᱱ ᱢᱟ ᱡᱟᱦᱟᱸ ᱞᱮᱠᱟ ᱛᱮᱵᱮᱱ ᱵᱤᱫᱟᱹᱭ ᱦᱮᱡ ᱮᱱᱟ, ᱱᱤᱛᱚᱜ ᱤᱧ ᱵᱮᱱ ᱵᱟᱹᱜᱤ ᱦᱚᱴᱚ ᱞᱟᱹᱜᱤᱫ ᱟᱛᱨᱟ ᱦᱚᱨ ᱨᱮ᱾ ᱢᱚᱴᱷᱮ ᱵᱟᱝᱟ, ᱤᱧ ᱵᱟᱹᱧ ᱟᱲᱟᱜ ᱢᱮᱭᱟ᱾ ᱩᱱᱤ ᱫᱟᱹᱲ ᱠᱮᱫ ᱫᱚ ᱪᱮᱫ ᱪᱤᱠᱟᱹᱭᱟ? ᱪᱚᱞᱚ, ᱟᱢ ᱦᱚᱸ ᱤᱫᱤᱧ ᱢᱮ, ᱪᱚᱞᱚ᱾ ᱟᱯᱮ, ᱟᱯᱮ ᱠᱟᱛᱷᱟ ᱠᱮ ᱵᱩᱡᱷᱟᱹᱣ ᱢᱮ᱾ ᱪᱮᱫ ᱤᱧ ᱵᱩᱡᱷᱟᱹᱣᱟ? ᱠᱟᱛᱷᱟ ᱵᱚᱫᱚᱞᱮᱫ ᱫᱚ᱾ ᱦᱟᱸᱰᱮ ᱨᱚᱯᱚᱲ ᱠᱟᱛᱮ ᱵᱚᱱ ᱦᱮᱡ ᱞᱮᱱᱟ ᱡᱮ ᱦᱟᱹᱱᱤ ᱥᱩᱠᱫᱟᱹᱭ ᱫᱚᱦᱚ ᱢᱮᱭᱟ᱾ ᱟᱫᱚ ᱥᱩᱠᱫᱟᱹ ᱴᱷᱮᱱ ᱜᱮᱞᱟᱝ ᱪᱟᱞᱟᱜᱼᱟ᱾ ᱵᱟᱝᱟ, ᱵᱟᱝᱟ, ᱵᱟᱝᱟ᱾ ᱩᱱᱤ ᱢᱟ ᱫᱟᱹᱲ ᱠᱮᱫ ᱱᱤᱛᱚᱜ, ᱪᱚᱞᱚ, ᱪᱚᱞᱚ, ᱪᱚᱞᱚ᱾ ᱚᱱᱛᱮ ᱫᱚ ᱪᱮᱫ ᱢᱮᱱᱟᱜᱼᱟ? ᱱᱚᱛᱮ ᱢᱟ ᱞᱟᱴᱟ ᱢᱮᱱᱟᱜᱼᱟ᱾ ᱞᱟᱴᱟ ᱢᱮᱱᱟᱜᱼᱟ? ᱞᱟᱴᱟ ᱯᱟᱪᱮ ᱪᱮᱫ ᱯᱟᱸᱡᱟᱭ ᱪᱟᱞᱟᱣ ᱟᱠᱟᱱᱟ? ᱯᱟᱸᱡᱟ? ᱪᱮᱫ ᱯᱟᱸᱡᱟᱭ ᱪᱟᱞᱟᱣ ᱟᱠᱟᱱᱟ? ᱠᱟᱛᱷᱟ ᱵᱩᱡᱷᱟᱹᱣ ᱢᱮ, ᱩᱱᱤ ᱥᱩᱠᱫᱟᱹ ᱫᱚ ᱵᱟᱭ ᱫᱟᱹᱲ ᱵᱟᱹᱜᱤ ᱠᱟᱜ ᱢᱮᱭᱟ, ᱨᱩᱣᱟᱹᱲ ᱦᱤᱡᱩᱜᱼᱟᱭ, ᱨᱩᱣᱟᱹᱲ ᱦᱤᱡᱩᱜᱼᱟᱭ ᱦᱟᱸᱜ᱾ ᱩᱱᱤ ᱠᱚᱫᱚ ᱵᱟᱭ ᱨᱩᱣᱟᱹᱲ ᱦᱤᱡᱩᱜᱼᱟ᱾ ᱪᱚᱞᱚ, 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 ᱤᱧᱟᱹᱜ ᱯᱟᱲᱟᱜ ᱛᱮᱜᱮ ᱤᱫᱤᱧ ᱢᱮ, ᱪᱚᱞᱚ, ᱪᱚᱞᱚ᱾ ᱟᱞᱮ ᱚᱲᱟᱜ? ᱦᱚᱸ᱾ ᱟᱞᱮ ᱚᱲᱟᱜ ᱫᱚ ᱦᱤᱡᱩᱜ ᱢᱮ, ᱦᱤᱡᱩᱜ ᱢᱮ, ᱟᱯᱮ ᱚᱲᱟᱜ ᱥᱮᱫ ᱤᱫᱤᱧ ᱢᱮ, ᱪᱚᱞᱚ, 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 ᱪᱚᱞᱚ ᱛᱚ᱾